ᱟᱪᱪᱷᱟ, ᱪᱮᱫ ᱢᱮᱱᱫᱟᱭ? যে কোনো পরীক্ষায় 40 জন ছাত্রের গড় নম্বর 72। ᱟᱪᱪᱷᱟ, ᱱᱚᱣᱟ ᱫᱚ ᱠᱚᱨᱟᱣ ᱠᱮᱫᱟ ᱵᱚᱱ ᱛᱟᱵᱚᱱ, ᱵᱟᱝ? কোনো পরীক্ষায় 40 জন ছাত্রের গড় নম্বর 72, পরে দেখা যায় যে তিনজন ছাত্রের নম্বর 64, 62 এবং 84, তার পরিবর্তে 68, 65 এবং 73 লেখা হয়েছে। ᱛᱟᱦᱞᱮ ᱮᱠᱪᱩᱭᱮᱞ ᱡᱟᱦᱟᱸ ᱦᱩᱭᱩᱜ ᱠᱟᱱ ᱛᱟᱠᱚᱣᱟ, ᱚᱱᱟ ᱛᱤᱱᱟᱹᱜ ᱠᱟᱱᱟ? 64, 62 ᱟᱨ 84᱾ ᱵᱷᱩᱞ ᱛᱮ ᱡᱟᱦᱟᱸ ᱚᱞ ᱟᱠᱟᱱ ᱛᱟᱦᱮᱱᱟ, ᱤᱭᱟᱹ ᱠᱟᱣᱩᱱᱴ ᱟᱠᱟᱱ ᱛᱟᱦᱮᱱᱟ, ᱚᱱᱟ ᱫᱚ ᱛᱟᱦᱮᱸ ᱠᱟᱱᱟ ᱛᱤᱱᱟᱹᱜ? 68, 65 ᱟᱨ 73᱾ ᱛᱟᱦᱞᱮ ᱱᱚᱣᱟᱴᱟᱜ ᱫᱚᱵᱚᱱ ᱯᱞᱟᱥᱟ ᱟᱨ ᱱᱚᱣᱟ ᱫᱚᱵᱚᱱ ᱪᱤᱠᱟᱹᱭᱟ? ᱢᱟᱭᱱᱟᱥ ᱟᱵᱚᱱ᱾ ᱛᱟᱦᱞᱮ ᱯᱞᱟᱥ ᱞᱮᱠᱷᱟᱱ ᱱᱚᱣᱟ ᱫᱚ ᱛᱤᱱᱟᱹᱜ ᱦᱩᱭᱱᱟ? ᱡᱳᱜ ᱠᱟᱛᱮ ᱵᱚᱱ ᱧᱮᱞ ᱠᱮᱫᱟ 210, ᱟᱨ ᱱᱚᱣᱟ ᱫᱚ ᱦᱩᱭᱩᱜ ᱠᱟᱱᱟ 206᱾ ᱛᱟᱦᱞᱮ ᱱᱚᱣᱟ ᱫᱚ ᱦᱩᱭᱩᱜ ᱠᱟᱱᱟ ᱯᱞᱟᱥ, ᱱᱚᱣᱟ ᱫᱚ ᱦᱩᱭᱩᱜ ᱠᱟᱱᱟ ᱢᱟᱭᱱᱟᱥ᱾ ᱛᱟᱦᱞᱮ ᱮᱠᱪᱩᱭᱮᱞᱤ ᱡᱩᱫᱤ ᱵᱚᱱ ᱧᱮᱞᱟ, ᱛᱟᱦᱞᱮ ᱱᱤᱛᱚᱜ ᱨᱮᱦᱚᱸ ᱛᱤᱱᱟᱹᱜ? 4 ᱱᱟᱢᱵᱟᱨ ᱵᱮᱥᱤᱜ ᱠᱟᱱᱟ᱾ ᱛᱟᱦᱞᱮ 4 ᱱᱟᱢᱵᱟᱨ ᱡᱟᱦᱟᱸ ᱵᱮᱥᱤᱜ ᱠᱟᱱᱟ, ᱚᱱᱟ ᱫᱚ 40 ᱡᱚᱱ ᱨᱮᱜᱮ ᱵᱷᱟᱜᱚᱜᱼᱟ᱾ 4 ᱱᱟᱢᱵᱟᱨ ᱡᱟᱦᱟᱸ ᱵᱮᱥᱤᱜ ᱠᱟᱱᱟ, 40 ᱡᱚᱱ ᱴᱷᱮᱱ ᱜᱮ ᱵᱷᱟᱜᱚᱜᱼᱟ᱾ ᱛᱟᱦᱞᱮ ᱪᱤᱠᱟᱹᱭᱟᱵᱚᱱ? 4 ᱵᱟᱭ 40, ᱢᱟᱱᱮ 4 ᱮᱠᱮ 4, 4 10 40, ᱢᱟᱱᱮ 0.1᱾ ᱛᱟᱦᱞᱮ 0.1, ᱢᱟᱱᱮ ᱜᱚᱲ ᱱᱟᱢᱵᱟᱨ ᱛᱤᱱᱟᱹᱜ ᱵᱮᱥᱤᱜᱼᱟ? 0.1᱾ ᱛᱟᱦᱞᱮ ᱛᱤᱱᱟᱹᱜ ᱛᱟᱦᱮᱸ ᱠᱟᱱᱟ ᱜᱚᱲ ᱱᱟᱢᱵᱟᱨ? 72᱾ ᱛᱟᱦᱞᱮ 72 ᱥᱟᱶ ᱛᱤᱱᱟᱹᱜ ᱵᱟᱹᱲᱛᱤ? ᱟᱨ ᱮᱠᱪᱩᱭᱮᱞᱤ 0.1, ᱢᱟᱱᱮ ᱜᱚᱲ ᱱᱟᱢᱵᱟᱨ ᱦᱩᱭᱩᱜᱼᱟ, ᱥᱚᱴᱷᱤᱠ ᱡᱟᱦᱟᱸ ᱜᱚᱲ ᱱᱟᱢᱵᱟᱨ, ᱚᱱᱟ ᱫᱚ ᱦᱩᱭᱩᱜᱼᱟ 72.1᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱠᱟᱱᱟ ᱜᱚᱝᱠᱮ᱾ ᱟᱪᱪᱷᱟ, ᱱᱚᱜᱼᱚᱭ ᱡᱮ ᱱᱤᱱᱟᱹᱜ ᱜᱟᱱ, ᱱᱤᱱᱟᱹᱜ ᱢᱟᱨᱟᱝ ᱠᱮᱞᱠᱩᱞᱮᱥᱚᱱ ᱵᱟᱝ ᱠᱟᱛᱮ ᱪᱤᱠᱟᱹᱭᱟᱵᱚᱱ ᱱᱚᱣᱟ ᱫᱚ? ᱡᱮᱦᱮᱛᱩ ᱱᱚᱣᱟ ᱫᱚ ᱚᱨᱤᱡᱤᱱᱟᱞᱟᱜ ᱠᱟᱱᱟ ᱛᱤᱱᱟᱹᱜ? ᱱᱚᱛᱮ ᱡᱩᱫᱤ ᱵᱚᱱ ᱧᱮᱞᱟ, ᱛᱟᱦᱞᱮ ᱚᱨᱤᱡᱤᱱᱟᱞ ᱢᱮᱱᱟᱜ ᱟᱠᱟᱫᱟ 64, ᱟᱨ ᱡᱮᱦᱮᱛᱩ ᱵᱷᱩᱞ ᱛᱮ ᱚᱞ ᱟᱠᱟᱱᱟ, ᱚᱱᱟ ᱫᱚᱵᱚᱱ ᱢᱟᱭᱱᱟᱥ ᱟᱵᱚᱱ, ᱴᱷᱤᱠ ᱜᱮᱭᱟ? ᱛᱟᱦᱞᱮ 64 ᱫᱚ ᱯᱞᱟᱥ ᱦᱩᱭᱩᱜ ᱠᱟᱱᱟ ᱟᱨ 68 ᱫᱚ ᱢᱟᱭᱱᱟᱥ ᱦᱩᱭᱩᱜ ᱠᱟᱱᱟ᱾ ᱛᱟᱦᱞᱮ ᱱᱚᱰᱮ ᱛᱤᱱᱟᱹᱜ ᱢᱟᱭᱱᱟᱥ? 64 ᱴᱟᱜ ᱫᱚ ᱪᱮᱫ ᱠᱟᱱᱟ? ᱯᱞᱟᱥ᱾ ᱱᱚᱣᱟ ᱫᱚ ᱡᱮᱦᱮᱛᱩ ᱥᱚᱴᱷᱤᱠ ᱠᱟᱱᱟ, ᱛᱟᱦᱞᱮ ᱱᱚᱣᱟ ᱫᱚ ᱯᱞᱟᱥ ᱦᱩᱭᱩᱜᱼᱟ᱾ ᱟᱨ ᱱᱚᱣᱟ 68 ᱫᱚ ᱪᱮᱫ ᱠᱟᱱᱟ? ᱢᱟᱭᱱᱟᱥ ᱦᱩᱭᱩᱜᱼᱟ᱾ ᱛᱟᱦᱚᱞᱮ 64 ᱴᱟᱜ ᱫᱚ ᱯᱞᱟᱥ ᱠᱟᱱᱟ ᱟᱨ 68 ᱴᱟᱜ ᱡᱮᱦᱮᱛᱩ ᱵᱷᱩᱞ ᱛᱮ ᱡᱟᱦᱟᱸ ᱠᱚ ᱠᱟᱣᱩᱱᱴ ᱟᱠᱟᱫᱟ ᱠᱚ, ᱚᱱᱟ ᱫᱚ ᱢᱟᱭᱱᱟᱥ᱾ ᱛᱟᱦᱚᱞᱮ 64 ᱫᱚ ᱦᱩᱭᱩᱜ ᱠᱟᱱᱟ ᱯᱞᱟᱥ, 68 ᱫᱚ ᱦᱩᱭᱩᱜ ᱠᱟᱱᱟ ᱢᱟᱭᱱᱟᱥ᱾ ᱢᱟᱱᱮ ᱛᱤᱱᱟᱹᱜ ᱱᱟᱢᱵᱟᱨ ᱨᱮᱱᱟᱜ ᱰᱤᱯᱷᱟᱨᱮᱱᱥ ᱦᱩᱭᱩᱜ ᱠᱟᱱᱟ? ᱢᱟᱭᱱᱟᱥ 4᱾ ᱡᱮᱦᱮᱛᱩ 64 ᱴᱟᱜ ᱫᱚ ᱯᱞᱟᱥ ᱠᱟᱱᱟ ᱟᱨ ᱢᱟᱭᱱᱟᱥ ᱛᱤᱱᱟᱹᱜ ᱦᱩᱭᱩᱜ ᱠᱟᱱᱟ? 68᱾ ᱛᱟᱦᱚᱞᱮ ᱱᱚᱰᱮ ᱠᱷᱚᱱᱟᱜ ᱫᱚ ᱪᱮᱫ ᱵᱚᱱ ᱧᱮᱞ ᱮᱫᱟ? ᱡᱮ ᱢᱟᱭᱱᱟᱥ 4 ᱦᱩᱭᱩᱜ ᱠᱟᱱᱟ᱾ ᱟᱪᱪᱷᱟ, 62 ᱴᱟᱜ ᱫᱚ ᱯᱞᱟᱥ ᱠᱟᱱᱟ ᱟᱨ 65 ᱫᱚ ᱪᱮᱫ ᱠᱟᱱᱟ? ᱢᱟᱱᱮ 62 ᱴᱟᱜ ᱫᱚ ᱚᱨᱤᱡᱤᱱᱟᱞᱟᱜ ᱠᱟᱱᱟ, 65 ᱡᱮᱦᱮᱛᱩ ᱵᱷᱩᱞ ᱛᱮᱠᱚ ᱚᱞ ᱟᱠᱟᱫᱟ, ᱛᱟᱦᱞᱮ 62 ᱫᱚ ᱯᱞᱟᱥ ᱟᱨ 65 ᱫᱚ ᱡᱩᱫᱤ ᱢᱟᱭᱱᱟᱥ ᱦᱩᱭᱩᱜᱼᱟ, ᱛᱟᱦᱚᱞᱮ ᱱᱚᱰᱮ ᱛᱤᱱᱟᱹᱜ ᱢᱟᱭᱱᱟᱥᱚᱜᱼᱟ? ᱢᱟᱭᱱᱟᱥ 3᱾ ᱪᱮᱫ ᱤᱧ ᱢᱮᱱᱫᱟ, ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱮᱸ, ᱵᱩᱡᱷᱟᱹᱜ ᱠᱟᱱ ᱜᱮᱭᱟ᱾ ᱟᱪᱪᱷᱟ, ᱱᱚᱣᱟ ᱫᱚ 84 ᱴᱟᱜ ᱫᱚ ᱯᱞᱟᱥ ᱠᱟᱱᱟ ᱟᱨ ᱢᱟᱭᱱᱟᱥ ᱫᱚ ᱠᱟᱱᱟ, ᱡᱮᱦᱮᱛᱩ ᱱᱚᱣᱟ ᱫᱚ ᱥᱚᱴᱷᱤᱠᱟᱜ ᱠᱟᱱᱟ, ᱛᱟᱦᱞᱮ ᱱᱚᱣᱟ ᱫᱚ ᱯᱞᱟᱥ, ᱟᱨ ᱱᱚᱣᱟ ᱫᱚ ᱡᱮᱦᱮᱛᱩ ᱵᱷᱩᱞ ᱛᱮᱠᱚ ᱠᱟᱣᱩᱱᱴ ᱟᱠᱟᱫᱟ, ᱛᱟᱦᱞᱮ ᱱᱚᱣᱟ ᱫᱚ ᱦᱩᱭᱩᱜ ᱠᱟᱱᱟ ᱢᱟᱭᱱᱟᱥ᱾ ᱛᱟᱦᱚᱞᱮ 84 ᱢᱟᱭᱱᱟᱥ 73, ᱢᱟᱱᱮ ᱱᱚᱰᱮ ᱫᱚ ᱛᱤᱱᱟᱹᱜ ᱦᱩᱭᱩᱜᱼᱟ? ᱯᱞᱟᱥ 11᱾ ᱛᱟᱦᱚᱞᱮ ᱯᱩᱨᱟᱹ ᱵᱟᱝ ᱡᱳᱜᱽ ᱠᱟᱛᱮ ᱱᱚᱜᱼᱚ ᱱᱟ ᱜᱮ ᱡᱩᱫᱤ ᱵᱚᱱ ᱡᱳᱜᱟ, ᱛᱟᱦᱚᱞᱮ ᱵᱚᱱ ᱧᱮᱞ ᱫᱟᱲᱮᱭᱟᱜᱼᱟ ᱛᱤᱱᱟᱹᱜ ᱦᱩᱭᱩᱜ ᱠᱟᱱᱟ? ᱢᱟᱭᱱᱟᱥ 3, ᱢᱟᱭᱱᱟᱥ 3, ᱢᱟᱭᱱᱟᱥ 4, ᱢᱟᱱᱮ ᱦᱩᱭᱩᱜ ᱠᱟᱱᱟ ᱢᱟᱭᱱᱟᱥ 7᱾ ᱛᱟᱦᱚᱞᱮ ᱢᱟᱭᱱᱟᱥ 7 ᱟᱨ ᱯᱞᱟᱥ 11, ᱢᱟᱱᱮ ᱦᱩᱭᱩᱜ ᱠᱟᱱᱟ ᱛᱤᱱᱟᱹᱜ? ᱢᱟᱭᱱᱟᱥ 7 ᱯᱞᱟᱥ 11, ᱢᱟᱱᱮ ᱱᱚᱰᱮ ᱱᱤᱛᱚᱜ ᱦᱚᱸ ᱛᱤᱱᱟᱹᱜ ᱥᱟᱨᱮᱡᱚᱜ ᱠᱟᱱᱟ? ᱯᱞᱟᱥ 4᱾ ᱛᱟᱦᱚᱞᱮ ᱚᱱᱟ ᱡᱟᱦᱟᱸ 4 ᱢᱮᱱᱟᱜ ᱟᱠᱟᱫᱟ, ᱚᱱᱟ ᱫᱚᱵᱚᱱ ᱛᱤᱱᱟᱹᱜ ᱴᱷᱮᱱ ᱦᱟᱹᱴᱤᱧᱚᱜᱼᱟ? 40 ᱡᱚᱱᱟ ᱢᱮᱱᱟᱜ ᱟᱠᱟᱫᱟ, ᱛᱟᱦᱚᱞᱮ 40 ᱴᱷᱮᱱ ᱦᱟᱹᱴᱤᱧᱚᱜᱼᱟ, ᱛᱟᱦᱚᱞᱮ 4 ᱵᱟᱭ 40᱾ ᱛᱟᱦᱚᱞᱮ ᱜᱚᱲ ᱡᱟᱦᱟᱸ ᱦᱩᱭᱩᱜ ᱠᱟᱱᱟ, ᱚᱱᱟ ᱫᱚ ᱛᱤᱱᱟᱹᱜ ᱦᱩᱭᱱᱟ? 0.1᱾ ᱛᱟᱦᱚᱞᱮ 0.1 ᱫᱚ ᱵᱮᱥᱤᱜᱼᱟ᱾ ᱛᱟᱦᱚᱞᱮ 72 ᱛᱟᱦᱮᱸ ᱠᱟᱱᱟ, ᱛᱟᱦᱚᱞᱮ 72 ᱠᱷᱚᱱᱟᱜ 0.1 ᱵᱮᱥᱤᱜᱼᱟ᱾ ᱱᱮᱠᱥᱴ ᱦᱩᱭᱩᱜ ᱠᱟᱱᱟ ᱡᱮ ᱮᱠᱡᱚᱱ ᱵᱮᱴᱥᱢᱮᱱ 17তম ইনিংসে 87 রান করার ফলে তার ব্যাটিং অ্যাভারেজ 3 রান প্রতি ইনিংস বেড়ে গেল। তার বর্তমান ব্যাটিং এভারেজ কত? ᱵᱮᱴᱤᱝ ᱮᱵᱷᱟᱨᱮᱡᱽ ᱢᱟᱱᱮ ᱫᱚ ᱪᱮᱫ ᱵᱚᱱ, ᱵᱮᱴᱤᱝ ᱮᱵᱷᱟᱨᱮᱡᱽ ᱭᱟ ᱵᱮᱴᱤᱝ ᱡᱟᱦᱟᱸ ᱜᱚᱲ ᱦᱩᱭᱩᱜ ᱠᱟᱱᱟ, ᱵᱮᱴᱤᱝ ᱮᱵᱷᱟᱨᱮᱡᱽ ᱢᱮᱱᱛᱮ ᱫᱚ ᱚᱠᱟᱴᱟᱜ ᱵᱚᱱ ᱵᱩᱡᱽ ᱮᱫᱟ? ᱡᱮ ᱨᱟᱱ ᱯᱨᱚᱛᱤ ᱤᱱᱤᱝᱥ ᱨᱮ, ᱢᱟᱱᱮ ᱛᱤᱱᱟᱹᱜ ᱦᱩᱭᱩᱜ ᱠᱟᱱᱟ ᱡᱮ ᱛᱤᱱᱟᱹᱜ ᱮ ᱨᱟᱱ ᱮᱫᱟ ᱯᱨᱚᱛᱤ ᱤᱱᱤᱝᱥ ᱨᱮ, ᱛᱤᱱᱟᱹᱜ ᱨᱟᱱ ᱯᱨᱚᱛᱤ ᱤᱱᱤᱝᱥ ᱠᱤᱝᱵᱟ ᱢᱮᱪ ᱟᱨᱠᱤ᱾ ᱛᱟᱦᱞᱮ ᱵᱮᱴᱤᱝ ᱮᱵᱷᱟᱨᱮᱡᱽ ᱫᱚᱵᱚᱱ ᱢᱮᱛᱟᱜ ᱠᱟᱱᱟ ᱡᱮ ᱨᱟᱱ ᱯᱨᱚᱛᱤ ᱤᱱᱤᱝᱥ ᱠᱤᱝᱵᱟ ᱯᱨᱚᱛᱤ ᱢᱮᱪ ᱨᱮ ᱡᱟᱦᱟᱸ ᱨᱟᱱ ᱦᱩᱭᱩᱜ ᱠᱟᱱᱟ, ᱚᱱᱟ ᱜᱮ ᱦᱩᱭᱩᱜ ᱠᱟᱱᱟ ᱩᱱᱤᱭᱟᱜ ᱵᱮᱴᱤᱝ ᱮᱵᱷᱟᱨᱮᱡᱽ᱾ ᱛᱟᱦᱚᱞᱮ ᱪᱮᱫ ᱧᱮᱞ ᱫᱟᱭ ᱡᱮ 17ᱛᱚᱢᱚ ᱤᱱᱤᱝᱥ ᱨᱮ, 17ᱛᱚᱢᱚ ᱤᱱᱤᱝᱥ ᱨᱮ ᱛᱤᱱᱟᱹᱜ ᱨᱟᱱ ᱟᱠᱟᱫᱟ? 87 ᱨᱟᱱ ᱟᱠᱟᱫᱟ᱾ ᱮᱨ ᱯᱷᱚᱞᱮ ᱪᱮᱫ ᱢᱮᱱᱫᱟ ᱡᱮ ᱵᱮᱴᱤᱝ ᱡᱟᱦᱟᱸ ᱮᱵᱷᱟᱨᱮᱡᱽ ᱛᱟᱦᱮᱸ ᱠᱟᱱ ᱛᱟᱭᱟ, ᱚᱱᱟ ᱠᱷᱚᱱᱟᱜ 3 ᱨᱟᱱ ᱯᱨᱚᱛᱤ ᱤᱱᱤᱝᱥ ᱵᱟᱲᱦᱟᱣ ᱟᱠᱟᱱ ᱛᱟᱭᱟ᱾ ᱛᱟᱦᱚᱞᱮ ᱵᱚᱨᱛᱚᱢᱟᱱ ᱵᱮᱴᱤᱝ ᱮᱵᱷᱟᱨᱮᱡᱽ ᱛᱤᱱᱟᱹᱜ ᱦᱩᱭᱩᱜ? ᱡᱩᱫᱤ ᱰᱤᱴᱮᱞᱥ ᱵᱚᱱ ᱧᱮᱞᱟ, ᱛᱟᱦᱚᱞᱮ ᱢᱮᱪ ᱛᱤᱱᱟᱹᱜ ᱦᱩᱭ ᱠᱟᱱᱟ? 17ᱛᱚᱢᱚ, ᱢᱟᱱᱮ ᱛᱟᱦᱚᱞᱮ 16ᱴᱟ ᱢᱮᱪ᱾ ᱰᱤᱴᱮᱞᱥ ᱡᱩᱫᱤ ᱵᱚᱱ ᱠᱚᱨᱟᱣᱟ, ᱛᱟᱦᱚᱞᱮ ᱱᱤᱝᱠᱟᱹ ᱵᱚᱱ ᱠᱚᱨᱟᱣ ᱫᱟᱲᱮᱭᱟᱜᱼᱟ᱾ ᱪᱮᱫ ᱞᱮᱠᱟ? ᱡᱮᱦᱮᱛᱩ 17ᱛᱚᱢᱚ ᱤᱱᱤᱝᱥ ᱨᱮ ᱛᱤᱱᱟᱹᱜ ᱮ ᱨᱟᱱ ᱟᱠᱟᱫᱟ? 87 ᱨᱟᱱ ᱟᱠᱟᱫᱟ᱾ ᱛᱟᱦᱚᱞᱮ ᱡᱩᱫᱤ ᱵᱚᱱ ᱢᱮᱱᱟ ᱡᱮ ᱮᱵᱷᱟᱨᱮᱡᱽ ᱥᱟᱵ ᱠᱟᱛᱮ ᱢᱮ, ᱮᱵᱷᱟᱨᱮᱡᱽ ᱤᱧ ᱢᱮᱱᱫᱟ ᱡᱮ 16ᱛᱚᱢᱚ ᱫᱷᱟᱹᱵᱤᱡ ᱮᱵᱷᱟᱨᱮᱡᱽ ᱛᱟᱦᱮᱸ ᱠᱟᱱ ᱛᱟᱭᱟ 3 ᱨᱟᱱ, 3 ᱨᱟᱱ ᱯᱨᱚᱛᱤ ᱤᱱᱤᱝᱥ᱾ ᱴᱷᱤᱠ ᱜᱮᱭᱟ᱾ ᱛᱟᱦᱚᱞᱮ 16ᱛᱚᱢᱚ, 16ᱴᱟ ᱤᱱᱤᱝᱥ ᱨᱮ ᱩᱱᱤᱭᱟᱜ ᱡᱩᱫᱤ ᱢᱳᱴ ᱨᱟᱱ ᱵᱚᱱ ᱧᱮᱞᱟ, ᱛᱟᱦᱚᱞᱮ 16ᱴᱟ ᱤᱱᱤᱝᱥ ᱨᱮ, ᱟᱨ ᱪᱮᱫ ᱤᱧ ᱢᱮᱱᱫᱟ ᱡᱮ ᱯᱨᱚᱛᱮᱠ ᱤᱱᱤᱝᱥ ᱨᱮ ᱡᱩᱫᱤ ᱵᱮᱴᱤᱝ ᱮᱵᱷᱟᱨᱮᱡᱽ ᱡᱩᱫᱤ ᱵᱚᱱ ᱧᱮᱞ ᱛᱟᱭᱟ, ᱡᱩᱫᱤ ᱵᱮᱴᱤᱝ ᱮᱵᱷᱟᱨᱮᱡᱽ ᱮ ᱵᱚᱱ ᱥᱟᱵᱟ, ᱛᱟᱦᱚᱞᱮ 16 ᱤᱱᱤᱝᱥ ᱨᱮ ᱛᱤᱱᱟᱹᱜ ᱨᱟᱱ ᱦᱩᱭᱩᱜ ᱠᱟᱱ ᱛᱟᱭᱟ? 16 ᱤᱱᱴᱩ 3᱾ ᱢᱟᱱᱮ ᱢᱳᱴ ᱨᱟᱱ ᱛᱤᱱᱟᱹᱜ ᱦᱩᱭᱩᱜ ᱠᱟᱱᱟ? 16 ᱤᱱᱴᱩ A plus 17 ᱛᱚᱢᱚ ᱤᱱᱤᱝᱥ ᱨᱮ, ᱟᱪᱪᱷᱟ, ᱯᱨᱚᱛᱷᱚᱢ ᱡᱟᱦᱟᱸ ᱚᱱᱟ ᱤᱱᱤᱝᱥ ᱢᱮᱱᱛᱮ ᱫᱚ ᱚᱠᱟᱴᱟᱜ ᱵᱚᱱ ᱵᱩᱡᱽ ᱮᱫᱟ? ᱡᱮ ᱡᱟᱦᱟᱸ ᱢᱤᱫᱴᱮᱱ ᱯᱩᱨᱟᱹ ᱠᱷᱮᱞ ᱡᱟᱦᱟᱸ ᱦᱩᱭᱩᱜ ᱠᱟᱱᱟ ᱠᱨᱤᱠᱮᱴ ᱨᱮᱱᱟᱜ, ᱚᱱᱟ ᱯᱩᱨᱟᱹ ᱠᱷᱮᱞᱴᱟᱜ ᱵᱚᱱ ᱢᱮᱛᱟᱜ ᱠᱟᱱᱟ ᱢᱤᱫᱴᱮᱱ ᱤᱱᱤᱝᱥ, ᱢᱤᱫᱴᱮᱱ ᱢᱮᱪ ᱡᱟᱦᱟᱸ ᱦᱩᱭᱩᱜ ᱠᱟᱱᱟ᱾ ᱛᱟᱦᱚᱞᱮ 16ᱴᱟ ᱢᱮᱪ ᱨᱮ ᱯᱨᱚᱛᱛᱮᱠᱴᱟ ᱨᱮᱱᱟᱜ ᱜᱚᱲ ᱡᱩᱫᱤ A ᱵᱚᱱ ᱥᱟᱵᱟ, ᱛᱟᱦᱚᱞᱮ 16ᱴᱟ ᱢᱮᱪ ᱨᱮᱱᱟᱜ ᱭᱟ 16ᱴᱟ ᱤᱱᱤᱝᱥ ᱨᱮ ᱴᱳᱴᱟᱞ ᱨᱟᱱ ᱦᱩᱭᱩᱜ ᱠᱟᱱᱟ ᱛᱤᱱᱟᱹᱜ? 16 ᱤᱱᱴᱩ A plus 17 ᱛᱚᱢᱚ ᱤᱱᱤᱝᱥ ᱨᱮ ᱛᱤᱱᱟᱹᱜ ᱮ ᱨᱟᱱ ᱮᱫᱟ? 87᱾ ᱛᱟᱦᱚᱞᱮ 17 ᱛᱚᱢᱚ ᱤᱱᱤᱝᱥ ᱨᱮ ᱨᱟᱱ ᱮᱫᱟᱭ ᱛᱤᱱᱟᱹᱜ? 87 ᱥᱚᱢᱟᱱ ᱛᱤᱱᱟᱹᱜ ᱦᱩᱭᱩᱜᱼᱟ? ᱡᱮ 17ᱴᱟ ᱡᱮᱦᱮᱛᱩ ᱢᱮᱪ ᱮ ᱠᱷᱮᱞ ᱠᱟᱱᱟ, 17ᱴᱟ ᱢᱮᱪ, ᱛᱟᱦᱚᱞᱮ ᱴᱳᱴᱟᱞ ᱨᱟᱱ ᱛᱤᱱᱟᱹᱜ ᱦᱩᱭᱩᱜᱼᱟ? ᱡᱮ ᱵᱮᱴᱤᱝ ᱮᱵᱷᱟᱨᱮᱡᱽ 3 ᱨᱟᱱ ᱯᱨᱚᱛᱤ ᱤᱱᱤᱝᱥ ᱵᱮᱲᱮ ᱜᱮᱞᱚ᱾ ᱛᱟᱦᱚᱞᱮ ᱞᱟᱦᱟᱛᱮ ᱡᱟᱦᱟᱸ ᱮᱵᱷᱟᱨᱮᱡᱽ ᱛᱟᱦᱮᱸ ᱠᱟᱱ ᱛᱟᱭᱟ, ᱞᱟᱦᱟᱛᱮ ᱛᱟᱦᱮᱸ ᱠᱟᱱ ᱛᱟᱭᱟ A, ᱚᱱᱟ ᱥᱟᱶᱛᱮ ᱟᱨᱚ 3 ᱵᱟᱹᱲᱛᱤᱜ ᱠᱟᱱ ᱛᱟᱭᱟ᱾ ᱛᱟᱦᱚᱞᱮ ᱴᱳᱴᱟᱞ ᱨᱟᱱ ᱦᱩᱭᱩᱜ ᱠᱟᱱᱟ, 16 ᱛᱚᱢᱚ ᱤᱱᱤᱝᱥ ᱨᱮᱱᱟᱜ ᱴᱳᱴᱟᱞ ᱨᱟᱱ ᱦᱩᱭᱱᱟ 16 ᱤᱱᱴᱩ A, ᱡᱮᱦᱮᱛᱩ ᱮᱵᱷᱟᱨᱮᱡᱽ ᱵᱚᱱ ᱥᱟᱵ ᱟᱠᱟᱫᱟ ᱛᱤᱱᱟᱹᱜ? A᱾ ᱛᱟᱦᱚᱞᱮ 16 ᱛᱚᱢᱚ, ᱛᱟᱦᱚᱞᱮ 17 ᱛᱚᱢᱚ ᱨᱮ ᱨᱟᱱ ᱟᱠᱟᱫᱟ ᱛᱤᱱᱟᱹᱜ? 87᱾ ᱮᱨ ᱯᱷᱚᱞᱮ ᱛᱟᱦᱚᱞᱮ 17ᱴᱟ ᱤᱱᱤᱝᱥ ᱮ ᱠᱷᱮᱞ ᱠᱟᱱᱟ ᱟᱨ ᱯᱨᱚᱛᱛᱮᱠᱴᱟ ᱤᱱᱤᱝᱥ ᱨᱮᱱᱟᱜ ᱨᱟᱱ, ᱛᱟᱦᱚᱞᱮ ᱜᱚᱲ ᱨᱟᱱ ᱛᱤᱱᱟᱹᱜ ᱦᱩᱭᱱᱟ? ᱡᱮ ᱡᱟᱦᱟᱸ ᱛᱟᱦᱮᱸ ᱠᱟᱱ ᱛᱟᱭᱟ ᱞᱟᱦᱟᱛᱮ ᱜᱚᱲ ᱨᱟᱱ, ᱚᱱᱟ ᱠᱷᱚᱱᱟᱜ 3 ᱨᱟᱱ ᱵᱟᱹᱲᱛᱤ ᱦᱩᱭᱩᱜᱼᱟ᱾ ᱛᱟᱦᱚᱞᱮ ᱱᱚᱰᱮ ᱠᱷᱚᱱᱟᱜ ᱡᱩᱫᱤ ᱵᱚᱱ ᱥᱚᱢᱟᱫᱷᱟᱱ ᱵᱚᱱ ᱠᱚᱨᱟᱣᱟ, ᱛᱟᱦᱚᱞᱮ ᱚᱸᱰᱮ ᱠᱷᱚᱱᱟᱜ A ᱨᱮᱱᱟᱜ ᱵᱷᱮᱞᱩ ᱩᱰᱩᱠᱚᱜᱼᱟ᱾ ᱟᱪᱪᱷᱟ, ᱟᱪᱪᱷᱟ, ᱡᱩᱫᱤ ᱵᱚᱱ ᱧᱮᱞᱟ ᱥᱚᱢᱟᱫᱷᱟᱱ ᱠᱟᱛᱮ, ᱛᱤᱱᱟᱹᱜ ᱦᱩᱭᱩᱜ ᱠᱟᱱᱟ? 16A plus 87 ᱥᱚᱢᱟᱱ ᱦᱩᱭᱩᱜ ᱠᱟᱱ ᱛᱟᱵᱚᱱᱟ 17A plus 3 17 51᱾ ᱟᱪᱪᱷᱟ, ᱱᱚᱛᱮ ᱡᱩᱫᱤ ᱵᱚᱱ ᱢᱟᱭᱱᱟᱥ 51 ᱟᱨ ᱱᱚᱣᱟ 16 ᱫᱚ ᱡᱩᱫᱤ ᱱᱚᱛᱮ ᱵᱚᱱ ᱟᱹᱜᱩᱭᱟ, ᱛᱟᱦᱚᱞᱮ 17 ᱢᱟᱭᱱᱟᱥ 16 ᱢᱟᱱᱮ ᱦᱩᱭᱩᱜ ᱠᱟᱱᱟ A, ᱟᱨ 87 ᱢᱟᱭᱱᱟᱥ, ᱡᱮᱦᱮᱛᱩ ᱞᱮᱸᱜᱟ ᱥᱟᱭᱤᱰ ᱥᱮᱫ ᱵᱚᱱ ᱟᱹᱜᱩᱭ ᱞᱮᱠᱷᱟᱱ ᱢᱟᱭᱱᱟᱥᱚᱜᱼᱟ, ᱛᱟᱦᱚᱞᱮ 87 ᱢᱟᱭᱱᱟᱥ 51 ᱢᱟᱱᱮ ᱛᱤᱱᱟᱹᱜ ᱦᱩᱭᱩᱜᱼᱟ? 36᱾ ᱛᱟᱦᱚᱞᱮ ᱜᱚᱲ ᱨᱟᱱ ᱛᱤᱱᱟᱹᱜ ᱦᱩᱭᱩᱜ ᱠᱟᱱᱟ? ᱜᱚᱲ ᱨᱟᱱ ᱦᱩᱭᱩᱜ ᱠᱟᱱᱟ 36᱾ ᱟᱨ ᱪᱮᱫ ᱢᱮᱱᱫᱟ ᱡᱮ ᱵᱚᱨᱛᱚᱢᱟᱱ ᱵᱮᱴᱤᱝ ᱮᱵᱷᱟᱨᱮᱡᱽ, ᱢᱟᱱᱮ ᱱᱚᱣᱟ ᱫᱚ ᱦᱩᱭᱩᱜ ᱠᱟᱱᱟ ᱛᱤᱱᱟᱹᱜ ᱨᱮᱵᱚᱱ ᱥᱟᱵ ᱟᱠᱟᱫᱟ? ᱡᱮ ᱛᱟᱦᱞᱮ ᱵᱚᱨᱛᱚᱢᱟᱱ ᱩᱱᱤᱭᱟᱜ ᱨᱟᱱ ᱫᱚ ᱛᱤᱱᱟᱹᱜ ᱠᱟᱱ ᱛᱟᱭᱟ? ᱡᱮ ᱛᱟᱦᱞᱮ 36 ᱯᱞᱟᱥ ᱡᱮᱦᱮᱛᱩ 3 ᱨᱟᱱ ᱵᱟᱲᱦᱟᱣ ᱟᱠᱟᱱ ᱛᱟᱭᱟ, ᱯᱨᱚᱛᱮᱠ ᱤᱱᱤᱝᱥ ᱨᱮ 3 ᱨᱟᱱ ᱵᱟᱲᱦᱟᱣ ᱟᱠᱟᱱᱟ, ᱛᱟᱦᱞᱮ 36, ᱚᱱᱟ ᱥᱟᱶ ᱟᱨᱦᱚᱸ 3 ᱡᱳᱜᱚᱜᱼᱟ, ᱢᱟᱱᱮ 39᱾ ᱛᱟᱦᱞᱮ ᱵᱚᱨᱛᱚᱢᱟᱱ ᱵᱮᱴᱤᱝ ᱮᱵᱷᱟᱨᱮᱡᱽ ᱛᱟᱦᱞᱮ ᱛᱤᱱᱟᱹᱜ ᱦᱩᱭᱩᱜ ᱠᱟᱱ ᱛᱟᱭᱟ? ᱡᱮ 39 ᱨᱟᱱ ᱯᱨᱚᱛᱤ ᱤᱱᱤᱝᱥ᱾ ᱱᱚᱣᱟ ᱫᱚ ᱦᱩᱭᱱᱟ, ᱢᱟᱱᱮ, ᱪᱮᱫ ᱵᱚᱱ ᱢᱮᱛᱟᱜ ᱠᱟᱱᱟ, ᱵᱮᱥᱤᱠ ᱢᱮᱛᱷᱚᱰ᱾ ᱠᱤᱱᱛᱩ ᱱᱚᱝᱠᱟ ᱫᱚ ᱵᱟᱵᱚᱱ ᱠᱚᱨᱟᱣᱟ, ᱡᱮᱦᱮᱛᱩ ᱥᱚᱢᱚᱭ ᱵᱟᱧᱪᱟᱣ ᱠᱷᱟᱹᱛᱤᱨ ᱛᱮᱵᱚᱱ ᱪᱤᱠᱟᱹᱭᱟ, ᱱᱚᱣᱟ ᱨᱮᱱᱟᱜ ᱥᱚᱨᱴ ᱯᱷᱚᱨᱢ ᱪᱮᱫ ᱞᱮᱠᱟ ᱵᱚᱱ ᱠᱚᱨᱟᱣᱟ᱾ ᱟᱪᱪᱷᱟ, ᱱᱤᱱᱟᱹᱜ ᱜᱟᱱ ᱵᱩᱡᱷᱟᱹᱣ ᱧᱟᱢ ᱥᱮ ᱵᱟᱝ, ᱞᱟᱹᱭ ᱛᱟᱵᱚᱱ ᱢᱮ᱾ ᱵᱩᱡᱷᱟᱹᱣ ᱠᱟᱱᱟ ᱜᱚᱝᱠᱮ᱾ ᱟᱪᱪᱷᱟ᱾ 17ᱛᱚᱢᱚ ᱤᱱᱤᱝᱥ ᱨᱮ ᱛᱤᱱᱟᱹᱜ ᱮ ᱨᱟᱱ ᱠᱟᱫᱟ? 87 ᱮ ᱨᱟᱱ ᱠᱟᱫᱟ᱾ ᱛᱟᱦᱚᱞᱮ ᱢᱮᱱᱫᱟᱭ ᱵᱮᱴᱤᱝ ᱮᱵᱷᱟᱨᱮᱡᱽ 3 ᱨᱟᱱ ᱵᱟᱲᱦᱟᱣ ᱟᱠᱟᱱ ᱛᱟᱭᱟ᱾ ᱵᱮᱴᱤᱝ ᱮᱵᱷᱟᱨᱮᱡᱽ ᱛᱤᱱᱟᱹᱜ ᱵᱟᱲᱦᱟᱜ ᱠᱟᱱᱟ? 3 ᱨᱟᱱ ᱵᱟᱲᱦᱟᱜ ᱠᱟᱱᱟ᱾ ᱛᱟᱦᱚᱞᱮ 17 ᱤᱱᱤᱝᱥ ᱨᱮ, 17 ᱤᱱᱤᱝᱥ ᱨᱮ ᱛᱤᱱᱟᱹᱜ ᱨᱟᱱ ᱵᱟᱲᱦᱟᱜ ᱠᱟᱱᱟ ᱮᱠᱪᱩᱭᱮᱞᱤ ᱡᱩᱫᱤ ᱵᱚᱱ ᱧᱮᱞᱟ, ᱯᱨᱚᱛᱛᱮᱠᱴᱟ ᱤᱱᱤᱝᱥ ᱨᱮ ᱡᱩᱫᱤ 3 ᱨᱟᱱ ᱠᱟᱛᱮ ᱵᱟᱲᱦᱟᱜ ᱛᱟᱭᱟ, ᱛᱟᱦᱞᱮ 17 ᱤᱱᱤᱝᱥ ᱨᱮ ᱛᱤᱱᱟᱹᱜ ᱨᱟᱱ ᱵᱟᱲᱦᱟᱜ ᱠᱟᱱᱟ? 3 17 51 ᱨᱟᱱ ᱵᱟᱲᱦᱟᱣ ᱠᱟᱱᱟ᱾ ᱟᱪᱪᱷᱟ, ᱮᱠᱪᱩᱭᱮᱞᱤ ᱨᱟᱱ ᱠᱟᱫᱟ ᱛᱤᱱᱟᱹᱜ? 87᱾ ᱛᱟᱦᱞᱮ ᱮᱠᱪᱩᱭᱮᱞᱤ ᱨᱟᱱ ᱠᱟᱫᱟ ᱛᱤᱱᱟᱹᱜ? 87 ᱮ ᱨᱟᱱ ᱠᱟᱫᱟ᱾ ᱟᱨ 87 ᱮ ᱨᱟᱱ ᱠᱟᱫᱟ, ᱮᱨ ᱯᱷᱚᱞᱮ ᱛᱤᱱᱟᱹᱜ, ᱢᱟᱱᱮ ᱵᱟᱹᱲᱛᱤ ᱛᱤᱱᱟᱹᱜ ᱮ ᱨᱟᱱ ᱠᱟᱫᱟ? ᱛᱟᱦᱞᱮ ᱡᱮ ᱯᱨᱚᱛᱛᱮᱠᱴᱟ ᱤᱱᱤᱝᱥ ᱨᱮ, ᱢᱟᱱᱮ 17ᱴᱟ ᱤᱱᱤᱝᱥ ᱮ ᱠᱷᱮᱞ ᱠᱟᱱᱟ, ᱛᱟᱦᱞᱮ 17ᱴᱟ ᱤᱱᱤᱝᱥ ᱨᱮ ᱡᱩᱫᱤ 3 ᱨᱟᱱ ᱠᱟᱛᱮ ᱵᱟᱲᱦᱟᱜᱼᱟ, ᱛᱟᱦᱞᱮ ᱮᱠᱥᱴᱨᱟ ᱛᱤᱱᱟᱹᱜ ᱮ ᱨᱟᱱ ᱠᱟᱫᱟ? 51 ᱨᱟᱱ ᱟᱠᱟᱫᱟ᱾ ᱥᱚᱢᱟᱱ ᱛᱮᱵᱚᱱ ᱞᱟᱹᱭ ᱠᱮᱫᱟ ᱡᱮ ᱡᱮᱦᱮᱛᱩ ᱛᱤᱱᱟᱹᱜ ᱮ ᱨᱟᱱ ᱟᱠᱟᱫᱟ? 87 ᱮ ᱨᱟᱱ ᱟᱠᱟᱫᱟ᱾ ᱛᱟᱦᱞᱮ ᱚᱱᱟ ᱯᱷᱚᱞᱮ ᱪᱤᱠᱟᱹᱜ ᱠᱟᱱᱟ ᱡᱮ 3 ᱨᱟᱱ ᱯᱨᱚᱛᱤ ᱤᱱᱤᱝᱥ ᱵᱟᱲᱦᱟᱜ ᱠᱟᱱᱟ᱾ ᱛᱟᱦᱞᱮ ᱡᱮᱦᱮᱛᱩ ᱛᱤᱱᱟᱹᱜ ᱤᱱᱤᱝᱥ ᱮ ᱠᱷᱮᱞ ᱠᱟᱱᱟ? 17ᱴᱟ ᱤᱱᱤᱝᱥ ᱮ ᱠᱷᱮᱞ ᱠᱟᱱᱟ᱾ ᱛᱟᱦᱞᱮ 17ᱴᱟ ᱤᱱᱴᱩ 3, ᱢᱟᱱᱮ 3 17 51 ᱵᱟᱹᱲᱛᱤ ᱨᱟᱱ ᱟᱠᱟᱫᱟᱭ᱾ ᱛᱟᱦᱞᱮ ᱜᱚᱲ ᱨᱟᱱ ᱠᱷᱚᱱᱟᱜ 51 ᱵᱟᱹᱲᱛᱤ ᱨᱟᱱ ᱟᱠᱟᱫᱟᱭ᱾ ᱛᱟᱦᱞᱮ ᱜᱚᱲ ᱡᱩᱫᱤ ᱵᱚᱱ ᱩᱰᱩᱠᱟ, ᱛᱟᱦᱞᱮ ᱱᱚᱣᱟ 51 ᱫᱚ 87 ᱠᱷᱚᱱᱟᱜ ᱪᱤᱠᱟᱹᱭᱟᱵᱚᱱ? 51 ᱵᱚᱱ ᱢᱟᱭᱱᱟᱥᱟ᱾ ᱛᱟᱦᱚᱞᱮ ᱛᱤᱱᱟᱹᱜ ᱦᱩᱭᱩᱜ ᱠᱟᱱᱟ? 36 ᱨᱟᱱ᱾ ᱛᱟᱦᱞᱮ ᱜᱚᱲ ᱛᱤᱱᱟᱹᱜ ᱦᱩᱭᱩᱜ ᱠᱟᱱᱟ? ᱡᱮ ᱜᱚᱲ ᱡᱮᱦᱮᱛᱩ 36 ᱛᱟᱦᱮᱸ ᱠᱟᱱᱟ, ᱛᱟᱦᱞᱮ 36 ᱜᱚᱲ ᱛᱤᱱᱟᱹᱜ ᱛᱟᱦᱮᱸ ᱠᱟᱱᱟ? ᱱᱚᱰᱮ ᱠᱷᱚᱱᱟᱜ ᱵᱚᱱ ᱧᱮᱞ ᱠᱮᱫᱟ ᱪᱮᱫ ᱜᱚᱲ 36 ᱛᱟᱦᱮᱸ ᱠᱟᱱᱟ, ᱡᱮᱦᱮᱛᱩ ᱪᱤᱠᱟᱹᱣ ᱠᱟᱫᱟᱭ ᱡᱮ 87 ᱮ ᱨᱟᱱ ᱠᱟᱫᱟ, ᱚᱱᱟ ᱯᱷᱚᱞᱮ ᱛᱤᱱᱟᱹᱜ ᱨᱟᱱ, 17ᱴᱟ ᱤᱱᱤᱝᱥ ᱨᱮ ᱛᱤᱱᱟᱹᱜ ᱵᱟᱲᱦᱟᱜ ᱠᱟᱱᱟ? 3 17 51, 51 ᱨᱟᱱ ᱵᱟᱲᱦᱟᱜ ᱠᱟᱱᱟ᱾ ᱛᱟᱦᱞᱮ ᱜᱚᱲ ᱠᱷᱚᱱᱟᱜ ᱛᱤᱱᱟᱹᱜ ᱵᱟᱹᱲᱛᱤ ᱨᱟᱱ ᱠᱟᱫᱟᱭ? 51 ᱨᱟᱱ ᱠᱟᱫᱟ᱾ ᱛᱟᱦᱞᱮ ᱚᱱᱟ 87 ᱠᱷᱚᱱᱟᱜ ᱚᱱᱟ 51 ᱫᱚᱵᱚᱱ ᱢᱟᱭᱱᱟᱥ ᱞᱮᱠᱷᱟᱱ ᱪᱮᱫ ᱩᱰᱩᱠᱚᱜᱼᱟ? ᱜᱚᱲ ᱨᱟᱱ ᱩᱰᱩᱠᱚᱜ ᱠᱟᱱᱟ᱾ ᱛᱟᱦᱞᱮ ᱜᱚᱲ ᱛᱤᱱᱟᱹᱜ ᱦᱩᱭᱱᱟ? 36᱾ ᱛᱟᱦᱞᱮ 36 ᱫᱚ ᱛᱟᱦᱮᱸ ᱠᱟᱱ ᱛᱟᱭᱟ ᱞᱟᱦᱟᱛᱮ᱾ ᱛᱟᱦᱞᱮ ᱵᱚᱨᱛᱚᱢᱟᱱ ᱨᱮᱱᱟᱜ ᱩᱱᱤᱭᱟᱜ ᱜᱚᱲ ᱨᱟᱱ ᱛᱤᱱᱟᱹᱜ ᱦᱩᱭᱩᱜᱼᱟ? 3 ᱨᱟᱱ ᱠᱟᱛᱮ ᱵᱟᱲᱦᱟᱣ ᱟᱠᱟᱱᱟ᱾ ᱛᱟᱦᱞᱮ 36 ᱠᱷᱚᱱ ᱟᱨᱚ 3 ᱵᱟᱲᱦᱟᱣ ᱠᱟᱱᱟ, ᱢᱟᱱᱮ ᱦᱩᱭᱩᱜ ᱠᱟᱱᱟ 39 ᱨᱟᱱ᱾ ᱛᱟᱦᱞᱮ ᱵᱚᱨᱛᱚᱢᱟᱱ ᱨᱮ ᱜᱚᱲ ᱨᱟᱱ ᱦᱩᱭᱩᱜ ᱠᱟᱱ ᱛᱟᱭᱟ ᱛᱤᱱᱟᱹᱜ? 39᱾ ᱟᱨ ᱱᱮᱠᱥᱴ ᱟᱨᱦᱚᱸ ᱵᱚᱱ ᱧᱮᱞ ᱞᱮᱠᱷᱟᱱ ᱵᱷᱟᱞᱮ ᱠᱷᱚᱱ ᱛᱮᱵᱚᱱ ᱠᱞᱤᱭᱟᱨᱚᱜᱼᱟ ᱡᱮ এক ব্যাটসম্যানের 11তম ইনিংসে একটা নিশ্চিত ব্যাটিং গড় ছিল, 12তম ইনিংসে 90 রান করার ফলে তার ব্যাটিং অ্যাভারেজ 5 রান প্রতি ইনিংস কমে গেল। তাহলে তার ব্যাটিং বর্তমান অ্যাভারেজ কত? ᱛᱟᱦᱚᱞᱮ ᱱᱚᱰᱮ ᱫᱚ ᱪᱤᱠᱟᱹᱜ ᱠᱟᱱ ᱛᱟᱭᱟ ᱡᱮ 90 ᱨᱟᱱ ᱟᱠᱟᱫᱟᱭ, ᱮᱨ ᱯᱷᱚᱞᱮ 5 ᱨᱟᱱ ᱯᱨᱚᱛᱤ ᱤᱱᱤᱝᱥ ᱠᱚᱢᱚᱜ ᱠᱟᱱ ᱛᱟᱭᱟ᱾ 5 ᱨᱟᱱ ᱯᱨᱚᱛᱤ ᱤᱱᱤᱝᱥ ᱨᱟᱱ ᱠᱚᱢᱚᱜ ᱠᱟᱱᱟ᱾ ᱛᱟᱦᱞᱮ 12ᱴᱟ ᱤᱱᱤᱝᱥ ᱨᱮ 12ᱴᱟ ᱤᱱᱤᱝᱥ ᱨᱮ ᱛᱤᱱᱟᱹᱜ ᱨᱟᱱ ᱠᱚᱢᱚᱜ ᱠᱟᱱ ᱛᱟᱭᱟ? 5 ᱨᱟᱱ ᱠᱟᱛᱮ ᱡᱩᱫᱤ ᱠᱚᱢᱚᱜᱼᱟ, ᱛᱟᱦᱞᱮ 12ᱴᱟ ᱤᱱᱤᱝᱥ ᱨᱮ ᱛᱤᱱᱟᱹᱜ ᱨᱟᱱ ᱠᱚᱢᱚᱜ ᱠᱟᱱᱟ? 60 ᱨᱟᱱ ᱠᱚᱢᱚᱜ ᱠᱟᱱᱟ᱾ ᱛᱟᱦᱞᱮ ᱮᱠᱪᱩᱭᱮᱞᱤ ᱛᱤᱱᱟᱹᱜ ᱮ ᱨᱟᱱ ᱟᱠᱟᱫᱟ? 12ᱛᱚᱢ ᱤᱱᱤᱝᱥ ᱨᱮ ᱨᱟᱱ ᱟᱠᱟᱫᱟ ᱛᱤᱱᱟᱹᱜ? 90 ᱨᱟᱱ ᱟᱠᱟᱫᱟ᱾ 12ᱛᱚᱢ ᱤᱱᱤᱝᱥ ᱨᱮ ᱛᱤᱱᱟᱹᱜ ᱨᱟᱱ ᱟᱠᱟᱫᱟ? 90᱾ ᱛᱟᱦᱚᱞᱮ ᱡᱮᱦᱮᱛᱩ 60 ᱠᱚᱢᱚᱜ ᱠᱟᱱᱟ, ᱛᱟᱦᱚᱞᱮ ᱱᱚᱣᱟ ᱡᱮ 60 ᱠᱚᱢᱚᱜ ᱠᱟᱱᱟ, ᱚᱱᱟ ᱫᱚ ᱮᱵᱷᱟᱨᱮᱡᱽ ᱠᱷᱚᱱᱟᱜ ᱛᱤᱱᱟᱹᱜ ᱠᱚᱢ ᱦᱩᱭ ᱠᱟᱱ ᱛᱟᱭᱟ? 60 ᱠᱚᱢ ᱟᱠᱟᱱᱟ᱾ ᱪᱮᱫ ᱢᱮᱱᱫᱟᱭ ᱡᱮ ᱡᱩᱫᱤ ᱡᱮᱦᱮᱛᱩ 90 ᱨᱟᱱ ᱟᱠᱟᱫᱟᱭ, ᱛᱟᱦᱞᱮ 90 ᱨᱟᱱ ᱟᱠᱟᱫᱟᱭ, ᱚᱱᱟ ᱯᱷᱚᱞᱮ ᱪᱤᱠᱟᱹᱜ ᱠᱟᱱᱟ ᱡᱮ 5 ᱨᱟᱱ ᱯᱨᱚᱛᱤ ᱤᱱᱤᱝᱥ ᱠᱚᱢᱚᱜ ᱠᱟᱱ ᱛᱟᱭᱟ᱾ ᱛᱟᱦᱞᱮ 12ᱴᱟ ᱤᱱᱤᱝᱥ ᱨᱮ ᱛᱤᱱᱟᱹᱜ ᱨᱟᱱ ᱠᱚᱢ ᱦᱩᱭᱱᱟ? 60 ᱨᱟᱱ ᱠᱚᱢ ᱦᱩᱭᱱᱟ᱾ ᱛᱟᱦᱞᱮ ᱮᱠᱪᱩᱭᱮᱞᱤ ᱮᱵᱷᱟᱨᱮᱡᱽ ᱠᱷᱚᱱᱟᱜ ᱛᱤᱱᱟᱹᱜ ᱠᱚᱢᱚᱜ ᱠᱟᱱᱟ? 60 ᱠᱚᱢᱚᱜ ᱠᱟᱱᱟ᱾ ᱛᱟᱦᱚᱞᱮ ᱨᱟᱱ ᱛᱤᱱᱟᱹᱜ ᱨᱟᱱ ᱟᱠᱟᱫᱟ? 90᱾ ᱛᱟᱦᱞᱮ ᱮᱵᱷᱟᱨᱮᱡᱽ ᱦᱩᱭᱩᱜ ᱛᱟᱭᱟ 90 ᱯᱞᱟᱥ 60, ᱢᱟᱱᱮ 150᱾ ᱛᱟᱦᱞᱮ ᱮᱵᱷᱟᱨᱮᱡᱽ ᱨᱟᱱ ᱛᱤᱱᱟᱹᱜ ᱦᱩᱭᱩᱜ ᱠᱟᱱᱟ? 150᱾ ᱵᱩᱡᱷᱟᱹᱣ ᱧᱟᱢ ᱥᱮ ᱵᱟᱝ? ᱞᱟᱹᱭ ᱛᱟᱵᱚᱱ ᱯᱮ᱾ ᱱᱚᱣᱟ ᱞᱟᱦᱟ ᱨᱮ ᱡᱟᱦᱟᱸ ᱵᱚᱱ ᱧᱮᱞ ᱠᱮᱫᱟ, ᱦᱮᱞᱳ᱾ ᱦᱮᱸ ᱜᱚᱢᱠᱮ, ᱴᱷᱤᱠ ᱜᱮᱭᱟ᱾ ᱡᱮᱦᱮᱛᱩ ᱨᱟᱱ ᱠᱚᱢ ᱟᱠᱟᱱᱟ, ᱛᱟᱦᱞᱮ ᱚᱱᱟ ᱠᱷᱮᱛᱨᱮ ᱨᱮᱫᱚ ᱪᱤᱠᱟᱹᱜᱼᱟ? ᱚᱱᱟ ᱠᱷᱚᱱ ᱢᱟᱭᱱᱟᱥᱚᱜᱼᱟ᱾ ᱟᱨ ᱡᱟᱦᱟᱸ ᱨᱮ ᱨᱟᱱ ᱡᱮᱦᱮᱛᱩ ᱨᱟᱱ ᱠᱚᱢ ᱟᱠᱟᱱᱟ, ᱚᱱᱟ ᱨᱮᱫᱚ ᱵᱚᱱ ᱪᱤᱠᱟᱹᱭᱟᱵᱚᱱ? ᱡᱮ 90 ᱨᱟᱱ ᱟᱠᱟᱫᱟᱭ, ᱮᱨ ᱯᱷᱚᱞᱮ ᱨᱟᱱ ᱠᱚᱢ ᱟᱠᱟᱱᱟ, ᱛᱟᱦᱞᱮ ᱟᱨᱚ ᱵᱟᱹᱲᱛᱤ ᱮᱵᱷᱟᱨᱮᱡᱽ ᱡᱟᱦᱟᱸ ᱛᱟᱦᱮᱸ ᱠᱟᱱᱟ, ᱚᱱᱟ ᱫᱚ ᱟᱨᱚ ᱵᱟᱹᱲᱛᱤ ᱛᱟᱦᱮᱸ ᱠᱟᱱᱟ, ᱛᱟᱦᱞᱮ ᱚᱱᱟ ᱥᱟᱶᱛᱮ ᱚᱱᱟ ᱵᱚᱱ ᱡᱳᱜᱟ, ᱛᱟᱦᱞᱮ 90 ᱯᱞᱟᱥ 60, ᱢᱟᱱᱮ ᱦᱩᱭᱩᱜ ᱠᱟᱱᱟ ᱮᱵᱷᱟᱨᱮᱡᱽ ᱫᱚ ᱦᱩᱭᱩᱜ ᱠᱟᱱᱟ ᱛᱤᱱᱟᱹᱜ? 150᱾ 150᱾ ᱛᱟᱦᱞᱮ ᱪᱮᱫ ᱢᱮᱱᱫᱟ? ᱵᱚᱨᱛᱚᱢᱟᱱ ᱵᱮᱴᱤᱝ ᱮᱵᱷᱟᱨᱮᱡᱽ᱾ ᱛᱟᱦᱞᱮ ᱞᱟᱦᱟᱛᱮ ᱮᱵᱷᱟᱨᱮᱡᱽ ᱛᱟᱦᱮᱸ ᱠᱟᱱᱟ ᱛᱤᱱᱟᱹᱜ? 150᱾ ᱛᱟᱦᱞᱮ 150 ᱢᱟᱱᱮ ᱵᱚᱨᱛᱚᱢᱟᱱ ᱵᱮᱴᱤᱝ ᱮᱵᱷᱟᱨᱮᱡᱽ᱾ ᱛᱟᱦᱞᱮ ᱛᱤᱱᱟᱹᱜ ᱯᱨᱚᱛᱤ ᱤᱱᱤᱝᱥ ᱨᱮ ᱛᱤᱱᱟᱹᱜ ᱠᱟᱛᱮ ᱨᱟᱱ ᱠᱚᱢ ᱟᱠᱟᱱ ᱛᱟᱭᱟ? ᱛᱤᱱᱟᱹᱜ ᱠᱟᱛᱮ? 5 ᱠᱟᱛᱮ᱾ ᱛᱟᱦᱞᱮ ᱵᱚᱨᱛᱚᱢᱟᱱ ᱨᱮᱱᱟᱜ ᱡᱟᱦᱟᱸ ᱮᱵᱷᱟᱨᱮᱡᱽ, ᱚᱱᱟ ᱫᱚ ᱦᱩᱭᱩᱜᱼᱟ ᱛᱤᱱᱟᱹᱜ? 55 ᱢᱟᱭᱱᱟᱥ 5, ᱢᱟᱱᱮ 145᱾ 145 ᱨᱟᱱ᱾ ᱱᱮᱠᱥᱴ ᱡᱩᱫᱤ ᱵᱚᱱ ᱧᱮᱞᱟ ᱡᱮ ᱮᱠ ᱵᱮᱴᱥᱢᱮᱱ 21ᱛᱚᱢᱚ ᱢᱮᱪᱮ 87 রান করে, যার ফলে তার গড় 2 রান প্রতি ম্যাচ কমে গেল। তাহলে 21তম ম্যাচের পূর্বে তার গড় রান কত ছিল? ᱛᱟᱦᱞᱮ 21ᱛᱚᱢᱚ ᱢᱮᱪ ᱨᱮ ᱛᱤᱱᱟᱹᱜ ᱮ ᱨᱟᱱ ᱠᱟᱫᱟ? 87᱾ ᱮᱨ ᱯᱷᱚᱞᱮ ᱪᱮᱫ ᱢᱮᱱᱫᱟ ᱡᱮ 2 ᱨᱟᱱ ᱯᱨᱚᱛᱤ ᱢᱮᱪ ᱵᱮᱲᱮ ᱜᱮᱞ᱾ ᱜᱚᱲ ᱨᱟᱱ 2 ᱨᱟᱱ ᱯᱨᱚᱛᱤ ᱢᱮᱪ ᱵᱮᱲᱮ ᱜᱮᱞ᱾ ᱛᱟᱦᱞᱮ 87 ᱨᱟᱱ ᱦᱩᱭ ᱠᱟᱱᱟ, ᱛᱟᱦᱞᱮ ᱪᱤᱠᱟᱹᱭ ᱨᱮ ᱡᱮ ᱛᱤᱱᱟᱹᱜ ᱠᱟᱛᱮ ᱵᱟᱲᱦᱟᱣ ᱠᱟᱱᱟ? 2 ᱨᱟᱱ ᱯᱨᱚᱛᱤ ᱤᱱᱤᱝᱥ᱾ ᱛᱟᱦᱞᱮ ᱛᱤᱱᱟᱹᱜ ᱤᱱᱤᱝᱥ ᱮ ᱠᱷᱮᱞ ᱠᱟᱱᱟ? 21ᱴᱟ᱾ ᱛᱟᱦᱞᱮ 21ᱴᱟ ᱤᱱᱤᱝᱥ ᱮ ᱠᱷᱮᱞ ᱠᱟᱱᱟ, ᱟᱨ ᱯᱨᱚᱛᱛᱮᱠᱴᱟ ᱤᱱᱤᱝᱥ ᱨᱮᱱᱟᱜ ᱨᱟᱱ ᱛᱤᱱᱟᱹᱜ ᱵᱟᱲᱦᱟᱜ ᱠᱟᱱᱟ? ᱢᱟᱱᱮ ᱦᱩᱭᱩᱜ ᱠᱟᱱᱟ 2, ᱢᱟᱱᱮ 42 ᱨᱟᱱ ᱮᱠᱥᱴᱨᱟᱭ ᱠᱚᱨᱟᱣ ᱠᱟᱫᱟ᱾ 42 ᱨᱟᱱ ᱮᱠᱥᱴᱨᱟᱭ ᱠᱚᱨᱟᱣ ᱠᱟᱫᱟ᱾ ᱛᱟᱦᱚᱞᱮ ᱱᱚᱣᱟ ᱫᱚᱵᱚᱱ ᱪᱤᱠᱟᱹᱭᱟ ᱡᱮ ᱛᱤᱱᱟᱹᱜ ᱨᱟᱱ ᱠᱟᱫᱟ ᱛᱟᱦᱚᱞᱮ ᱮᱠᱪᱩᱭᱮᱞᱤ 87, ᱛᱟᱦᱞᱮ 87, ᱛᱟᱦᱞᱮ 87 ᱠᱷᱚᱱᱟᱜ, ᱛᱟᱦᱞᱮ ᱱᱚᱣᱟ ᱫᱚ 42 ᱨᱟᱱ ᱫᱚ ᱜᱚᱲ ᱠᱷᱚᱱᱟᱜ 42 ᱨᱟᱱ ᱮᱠᱥᱴᱨᱟᱭ ᱠᱚᱨᱟᱣ ᱠᱟᱫᱟ᱾ ᱡᱮᱦᱮᱛᱩ 21ᱴᱟ ᱢᱮᱪ ᱮ ᱠᱷᱮᱞ ᱠᱟᱱᱟ, 21ᱴᱟ ᱢᱮᱪ ᱨᱮ 2 ᱨᱟᱱ ᱠᱟᱛᱮ ᱵᱟᱹᱲᱛᱤᱜ ᱠᱟᱱ ᱛᱟᱭᱟ, ᱛᱟᱦᱞᱮ 42 ᱨᱟᱱ ᱮᱠᱥᱴᱨᱟᱭ ᱠᱚᱨᱟᱣ ᱠᱟᱫᱟ᱾ ᱛᱟᱦᱞᱮ 87 ᱨᱟᱱ ᱠᱚᱨᱟᱣ ᱢᱟᱱᱮ ᱪᱮᱫ? ᱡᱮ 42 ᱨᱟᱱ ᱮᱠᱥᱴᱨᱟᱭ ᱠᱚᱨᱟᱣ ᱠᱟᱫᱟ, ᱛᱟᱦᱞᱮ ᱱᱚᱜᱼᱚᱭ ᱱᱚᱣᱟ 42 ᱫᱚᱵᱚᱱ ᱪᱤᱠᱟᱹᱭᱟᱵᱚᱱ? ᱠᱚᱢ ᱟᱵᱚᱱ᱾ ᱛᱟᱦᱞᱮ ᱛᱤᱱᱟᱹᱜ ᱦᱩᱭᱩᱜ ᱠᱟᱱᱟ? 5, 4, 45᱾ ᱛᱟᱦᱞᱮ ᱜᱚᱲ ᱨᱟᱱ ᱛᱤᱱᱟᱹᱜ ᱛᱟᱦᱮᱸ ᱠᱟᱱᱟ? ᱛᱟᱦᱞᱮ ᱜᱚᱲ ᱨᱟᱱ ᱦᱩᱭᱩᱜ ᱠᱟᱱᱟ 45᱾ ᱛᱟᱦᱞᱮ ᱪᱮᱫ ᱢᱮᱱ ᱠᱟᱫᱟ ᱡᱮ 21ᱛᱚᱢᱚ ᱢᱮᱪᱮᱨ ᱯᱩᱨᱵᱮ ᱛᱟᱨ ᱜᱚᱲ ᱨᱟᱱ ᱠᱚᱛᱚ ᱪᱷᱤᱞᱚ? ᱛᱟᱦᱞᱮ 21ᱛᱚᱢᱚ ᱢᱮᱪᱮᱨ ᱯᱩᱨᱵᱮ ᱛᱟᱨ ᱜᱚᱲ ᱨᱟᱱ ᱦᱩᱭᱩᱜ ᱠᱟᱱᱟ ᱛᱤᱱᱟᱹᱜ? 45᱾ ᱡᱩᱫᱤ ᱢᱮᱱ ᱠᱮᱭᱟ ᱡᱮ 21ᱛᱚᱢᱚ ᱢᱮᱪ ᱨᱮ ᱜᱚᱲ ᱨᱟᱱ ᱛᱤᱱᱟᱹᱜ ᱦᱩᱭᱩᱜ ᱠᱟᱱᱟ, ᱛᱟᱦᱞᱮ ᱚᱨ ᱫᱚᱵᱚᱱ 45 ᱥᱟᱶ ᱟᱨᱦᱚᱸ ᱛᱤᱱᱟᱹᱜ ᱡᱳᱜᱽ ᱠᱚᱜ ᱠᱮᱭᱟ? ᱟᱨᱦᱚᱸ 2 ᱡᱳᱜᱽ ᱠᱚᱜ ᱠᱮᱭᱟ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱠᱟᱱᱟ ᱜᱚᱝᱠᱮ᱾ ᱟᱪᱪᱷᱟ, ᱱᱚᱣᱟ ᱠᱚᱨᱟᱣ ᱠᱟᱛᱮ ᱞᱟᱹᱭ ᱛᱟᱵᱚᱱ ᱯᱮ᱾ ᱪᱮᱫ ᱢᱮᱱᱫᱟ, এক ব্যাটসম্যান 25তম ম্যাচে 100 রান করার ফলে তার রানের গড় 1.4 বেড়ে গেল। তাহলে 25তম ম্যাচের পূর্বে তার গড় রান কত ছিল? ᱞᱟᱹᱭ ᱛᱟᱵᱚᱱ ᱯᱮ ᱚᱠᱚᱭᱟᱜ ᱛᱤᱱᱟᱹᱜ ᱮᱱᱥᱟᱨ ᱦᱩᱭᱩᱜ ᱠᱟᱱᱟ᱾ ᱱᱚᱜᱼᱚᱭ ᱡᱮ 1.4 ᱨᱟᱱ ᱵᱟᱲᱦᱟᱣ ᱟᱠᱟᱱᱟ, ᱛᱤᱱᱟᱹᱜ ᱢᱮᱪ ᱨᱮ? 25ᱴᱟ ᱢᱮᱪ ᱨᱮ᱾ ᱛᱟᱦᱞᱮ ᱴᱳᱴᱟᱞ ᱛᱤᱱᱟᱹᱜ ᱵᱟᱲᱦᱟᱜ ᱠᱟᱱᱟ? ᱛᱤᱱᱟᱹᱜ ᱦᱩᱭᱱᱟ ᱞᱟᱹᱭ ᱛᱟᱵᱚᱱ ᱯᱮ ᱦᱟᱸᱜ᱾ ᱜᱚᱝᱠᱮ, 65 ᱦᱩᱭᱩᱜᱼᱟ᱾ ᱟᱪᱪᱷᱟ, ᱧᱮᱞ ᱫᱟᱵᱚᱱ ᱛᱤᱱᱟᱹᱜ ᱦᱩᱭᱩᱜ ᱠᱟᱱᱟ᱾ ᱛᱟᱦᱞᱮ 25ᱛᱚᱢᱚ ᱢᱮᱪ ᱨᱮ ᱛᱤᱱᱟᱹᱜ ᱨᱟᱱ ᱵᱟᱲᱦᱟᱣ ᱟᱠᱟᱱᱟ? 14 ᱠᱟᱛᱮ, ᱥᱚᱨᱤ, 1.4᱾ ᱛᱟᱦᱞᱮ ᱴᱳᱴᱟᱞ ᱛᱤᱱᱟᱹᱜ ᱦᱩᱭᱩᱜ ᱠᱟᱱᱟ? 25 ᱤᱱᱴᱩ 1.4, 4 25 100, 25 25 ᱟᱨ 10, 35᱾ ᱛᱟᱦᱞᱮ ᱛᱤᱱᱟᱹᱜ ᱨᱟᱱ ᱟᱠᱟᱫᱟ? 100 ᱨᱟᱱ ᱟᱠᱟᱫᱟ᱾ ᱚᱱᱟᱨᱮ ᱮᱠᱥᱴᱨᱟ ᱜᱚᱲ ᱨᱟᱱ ᱠᱷᱚᱱᱟᱜ ᱮᱠᱥᱴᱨᱟ ᱛᱤᱱᱟᱹᱜ ᱮ ᱠᱚᱨᱟᱣ ᱟᱠᱟᱫᱟ? ᱜᱚᱲ ᱨᱟᱱ ᱠᱷᱚᱱ ᱮᱠᱥᱴᱨᱟ ᱛᱤᱱᱟᱹᱜ ᱦᱩᱭ ᱟᱠᱟᱱᱟ? 35᱾ ᱛᱟᱦᱞᱮ ᱜᱚᱲ ᱨᱟᱱ ᱛᱤᱱᱟᱹᱜ ᱦᱩᱭᱩᱜᱼᱟ? 100 ᱢᱟᱭᱱᱟᱥ 35, ᱢᱟᱱᱮ ᱦᱩᱭᱩᱜ ᱠᱟᱱᱟ 65᱾ ᱛᱟᱦᱞᱮ 25ᱛᱚᱢᱚ ᱢᱮᱪᱮᱨ ᱯᱩᱨᱵᱮ ᱛᱟᱨ ᱜᱚᱲ ᱨᱟᱱ ᱛᱤᱱᱟᱹᱜ ᱦᱩᱭᱩᱜ ᱠᱟᱱᱟ? 65᱾ ᱵᱩᱡᱷᱟᱹᱣ ᱧᱟᱢ ᱠᱟᱱᱟ ᱛᱟᱦᱞᱮ? ᱡᱩᱫᱤ ᱠᱚᱢ ᱠᱚᱜ ᱠᱮᱭᱟ, ᱛᱟᱦᱚᱞᱮ ᱠᱷᱟᱱ ᱩᱱ ᱨᱮᱫᱚ ᱵᱚᱱ ᱪᱤᱠᱟᱹ ᱠᱮᱭᱟ? 100 ᱥᱟᱶᱛᱮ ᱵᱚᱱ ᱡᱳᱜᱽ ᱠᱮᱭᱟ, ᱡᱮᱦᱮᱛᱩ ᱵᱟᱲᱦᱟᱣ ᱟᱠᱟᱱᱟ, ᱛᱟᱦᱞᱮ 100 ᱠᱷᱚᱱᱟᱜ ᱵᱚᱱ ᱢᱟᱭᱱᱟᱥ ᱠᱮᱫᱟ᱾ ᱟᱪᱪᱷᱟ᱾ ᱱᱚᱝᱠᱟᱱᱟᱜ ᱫᱚ ᱢᱤᱫᱴᱮᱱ ᱯᱨᱚᱥᱮᱥ ᱛᱮᱵᱚᱱ ᱠᱚᱨᱟᱣ ᱠᱟᱫᱟ, ᱛᱮᱦᱮᱧ ᱫᱚ ᱟᱞᱟᱫᱟ ᱯᱨᱚᱥᱮᱥ ᱵᱚᱱ ᱧᱮᱞᱟ, ᱡᱮ একটি স্কুলে 34 জন শিক্ষার্থীর গড় ওজন 42 কিলোগ্রাম। একজন শিক্ষক যুক্ত হওয়ার ফলে তাদের গড় ওজন 400 গ্রাম বেড়ে গেল। তাহলে শিক্ষকটির ওজন কত? ᱛᱟᱦᱞᱮ 34 ᱡᱚᱱ ᱨᱮᱱᱟᱜ ᱜᱚᱲ ᱳᱡᱚᱱ ᱛᱤᱱᱟᱹᱜ ᱢᱮᱱᱟᱜ ᱟᱠᱟᱫᱟ? 42 ᱠᱤᱞᱳᱜᱨᱟᱢ᱾ ᱛᱟᱦᱞᱮ ᱥᱤᱠᱠᱷᱚᱠ ᱡᱟᱦᱟᱸᱭ ᱡᱩᱠᱛᱚᱜ ᱠᱟᱱᱟᱭ, ᱩᱱᱤᱭᱟᱜ ᱳᱡᱚᱱ ᱦᱚᱸ ᱡᱩᱫᱤ 42 ᱜᱮ ᱛᱟᱦᱮᱸ ᱠᱚᱜ ᱠᱮᱭᱟ, ᱛᱟᱦᱚᱞᱮ ᱠᱷᱟᱱ ᱛᱚ ᱠᱳᱱᱳ ᱳᱡᱚᱱ ᱨᱮᱱᱟᱜ ᱠᱳᱱᱳ ᱯᱚᱨᱤᱵᱚᱨᱛᱚᱱ ᱵᱟᱝ ᱦᱩᱭ ᱠᱚᱜ ᱠᱮᱭᱟ᱾ ᱴᱷᱤᱠ ᱛᱚ? ᱡᱮ 34, ᱥᱚᱨᱤ, ᱡᱮ 42 ᱠᱤᱞᱳᱜᱨᱟᱢ, ᱡᱮᱦᱮᱛᱩ 34 ᱡᱚᱱ ᱨᱮᱱᱟᱜ ᱜᱚᱲ ᱢᱮᱱᱟᱜ ᱟᱠᱟᱫᱟ ᱛᱤᱱᱟᱹᱜ? 42 ᱠᱤᱞᱳᱜᱨᱟᱢ᱾ ᱛᱟᱦᱞᱮ ᱡᱟᱦᱟᱸᱭ ᱥᱤᱠᱠᱷᱚᱠ ᱮ ᱡᱩᱠᱛᱚᱜ ᱠᱟᱱᱟ, ᱩᱱᱤᱭᱟᱜ ᱥᱤᱠᱠᱷᱚᱠ ᱨᱮᱱᱟᱜ ᱳᱡᱚᱱ ᱦᱚᱸ ᱡᱩᱫᱤ 42 ᱠᱤᱞᱳᱜᱨᱟᱢ ᱜᱮ ᱛᱟᱦᱮᱸ ᱠᱚᱜ ᱠᱮᱭᱟ, ᱛᱟᱦᱚᱞᱮ ᱜᱚᱲ ᱨᱮᱱᱟᱜ ᱠᱳᱱᱳ ᱯᱚᱨᱤᱵᱚᱨᱛᱚᱱ ᱵᱟᱝ ᱦᱩᱭᱩᱜ ᱠᱟᱱᱟ᱾ ᱠᱤᱱᱛᱩ ᱪᱮᱫ ᱢᱮᱱᱫᱟᱭ ᱡᱮ 400 ᱜᱨᱟᱢ ᱵᱟᱲᱦᱟᱜ ᱠᱟᱱ ᱛᱟᱠᱚᱣᱟ, ᱢᱟᱱᱮ 400 ᱜᱨᱟᱢ, ᱢᱟᱱᱮ 400 ᱜᱨᱟᱢ ᱡᱩᱫᱤ ᱠᱤᱞᱳᱜᱨᱟᱢ ᱨᱮᱵᱚᱱ ᱠᱚᱱᱵᱷᱟᱨᱴᱟ, ᱛᱟᱦᱚᱞᱮ ᱛᱤᱱᱟᱹᱜ ᱦᱩᱭᱩᱜᱼᱟ? 1000 ᱫᱤᱭᱮ ᱵᱷᱟᱜᱽ ᱦᱩᱭᱩᱜᱼᱟ᱾ ᱛᱟᱦᱚᱞᱮ ᱵᱚᱱ ᱧᱮᱞ ᱫᱟ ᱛᱤᱱᱟᱹᱜ, 0 ᱠᱮᱱᱥᱮᱞ, ᱢᱟᱱᱮ 0.4 ᱠᱤᱞᱳᱜᱨᱟᱢ᱾ ᱛᱟᱦᱚᱞᱮ 0.4 ᱠᱤᱞᱳᱜᱨᱟᱢ ᱵᱟᱲᱦᱟᱜ ᱠᱟᱱᱟ ᱛᱤᱱᱟᱹᱜ ᱡᱚᱱ ᱨᱮ? ᱛᱟᱦᱚᱞᱮ 34 ᱠᱚ ᱛᱟᱦᱮᱸ ᱠᱟᱱᱟ, 34 ᱡᱚᱱ ᱠᱚ ᱛᱟᱦᱮᱸ ᱠᱟᱱᱟ᱾ ᱛᱟᱦᱚᱞᱮ 34 ᱯᱞᱟᱥ 1 ᱢᱟᱱᱮ 35 ᱡᱚᱱ ᱨᱮᱱᱟᱜ ᱛᱤᱱᱟᱹᱜ ᱵᱟᱲᱦᱟᱜ ᱠᱟᱱᱟ? 0.4 ᱠᱟᱛᱮ᱾ ᱛᱟᱦᱞᱮ ᱛᱤᱱᱟᱹᱜ ᱵᱟᱲᱦᱟᱜ ᱠᱟᱱᱟ ᱡᱩᱫᱤ ᱵᱚᱱ ᱧᱮᱞᱟ, ᱜᱩᱱ ᱠᱟᱛᱮ ᱵᱚᱱ ᱧᱮᱞ ᱢᱟ ᱛᱤᱱᱟᱹᱜ ᱦᱩᱭᱩᱜ ᱠᱟᱱᱟ, ᱢᱟᱱᱮ 14.0 ᱭᱟ 14᱾ ᱛᱟᱦᱞᱮ ᱱᱚᱜᱼᱚᱭ ᱡᱮ ᱵᱟᱲᱦᱟᱜ ᱠᱟᱱᱟ, ᱮᱨ ᱯᱷᱚᱞᱮ ᱛᱤᱱᱟᱹᱜ? 14 ᱠᱤᱞᱳᱜᱨᱟᱢ᱾ ᱛᱟᱦᱞᱮ ᱚᱱᱟ ᱫᱚ 14 ᱫᱚᱵᱚᱱ ᱡᱳᱜᱟ᱾ ᱛᱟᱦᱞᱮ ᱥᱤᱠᱠᱷᱚᱠ ᱨᱮᱱᱟᱜ ᱵᱚᱭᱚᱥ ᱦᱩᱭᱩᱜᱼᱟ ᱛᱤᱱᱟᱹᱜ? ᱥᱚᱨᱤ, ᱥᱤᱠᱠᱷᱚᱠ ᱨᱮᱱᱟᱜ ᱳᱡᱚᱱ ᱦᱩᱭᱩᱜ ᱠᱟᱱ ᱛᱟᱭᱟ ᱛᱟᱦᱞᱮ 56 ᱠᱤᱞᱳᱜᱨᱟᱢ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱮᱠᱪᱩᱭᱮᱞᱤ ᱮᱨᱤᱛᱷᱢᱮᱴᱤᱠ ᱯᱳᱨᱥᱚᱱ ᱨᱮᱫᱚ ᱪᱮᱫ ᱡᱮ ᱡᱟᱦᱟᱸ ᱠᱚᱥᱪᱮᱱ ᱢᱮᱱᱟᱜ ᱟᱠᱟᱫᱟ ᱚᱱᱟ ᱡᱟᱛᱮ ᱵᱷᱟᱸᱜᱟᱣ ᱫᱟᱲᱮᱭᱟᱜ ᱢᱟᱵᱚᱱ, ᱛᱟᱦᱚᱞᱮ ᱠᱷᱟᱱ ᱜᱮ ᱟᱵᱚ ᱢᱟᱱᱮ ᱪᱮᱫ ᱞᱮᱠᱟ ᱠᱚᱱᱥᱮᱯᱴ ᱛᱮᱵᱚᱱ ᱠᱚᱨᱟᱣ ᱞᱮᱠᱷᱟᱱ ᱥᱚᱦᱚᱡ ᱛᱮ ᱮᱱᱥᱟᱨ ᱠᱚᱨᱟᱣ ᱜᱟᱱᱚᱜᱼᱟ, ᱚᱱᱟ ᱵᱚᱱ ᱧᱮᱞ ᱮᱫᱟ ᱟᱨᱠᱤ᱾ ᱡᱮ ᱡᱩᱫᱤ 42 ᱠᱤᱞᱳᱜᱨᱟᱢ, ᱛᱟᱦᱞᱮ 42 ᱠᱤᱞᱳᱜᱨᱟᱢ ᱡᱟᱭᱜᱟ ᱨᱮ ᱡᱩᱫᱤ 42 ᱠᱤᱞᱳᱜᱨᱟᱢ ᱨᱮᱱ ᱜᱮ ᱦᱮᱡ ᱠᱚᱜ ᱠᱮᱭᱟ, ᱛᱟᱦᱞᱮ ᱠᱳᱱᱳ ᱯᱚᱨᱤᱵᱚᱨᱛᱚᱱ ᱵᱟᱝ ᱦᱩᱭᱩᱜ ᱠᱟᱱᱟ᱾ ᱡᱮᱦᱮᱛᱩ ᱳᱡᱚᱱ ᱵᱟᱹᱲᱛᱤ ᱢᱮᱱᱟᱜ ᱟᱠᱟᱫ ᱛᱟᱭᱟ, ᱛᱟᱦᱞᱮ ᱛᱟᱨ ᱯᱷᱚᱞᱮ ᱪᱤᱠᱟᱹᱜ ᱠᱟᱱᱟ? 0.4 ᱠᱤᱞᱳᱜᱨᱟᱢ ᱨᱮᱱᱟᱜ ᱵᱟᱲᱦᱟᱜ ᱠᱟᱱᱟ᱾ ᱛᱟᱦᱞᱮ ᱛᱤᱱᱟᱹᱜ ᱡᱚᱱ ᱨᱮᱱᱟᱜ ᱵᱟᱲᱦᱟᱣ ᱮᱫᱟ? 35 ᱡᱚᱱ ᱨᱮᱱᱟᱜ᱾ ᱛᱟᱦᱞᱮ ᱴᱳᱴᱟᱞ ᱮᱠᱥᱴᱨᱟ ᱛᱤᱱᱟᱹᱜ ᱳᱡᱚᱱ ᱢᱮᱱᱟᱜ ᱟᱠᱟᱫ ᱛᱟᱭᱟ? ᱛᱟᱦᱞᱮ ᱦᱩᱭᱩᱜ ᱠᱟᱱ ᱛᱟᱭᱟ 14 ᱠᱤᱞᱳᱜᱨᱟᱢ᱾ ᱛᱟᱦᱞᱮ 42 ᱯᱞᱟᱥ 14 ᱢᱟᱱᱮ 56 ᱠᱤᱞᱳᱜᱨᱟᱢ᱾ ᱟᱪᱪᱷᱟ, ᱪᱮᱫ ᱢᱮᱱᱫᱟᱭ ᱡᱮ 38 ᱡᱚᱱ ᱥᱤᱠᱠᱷᱟᱨᱛᱷᱤᱨ ᱜᱚᱲ ᱵᱚᱭᱚᱥ 14 ᱵᱚᱪᱷᱚᱨ, ᱡᱩᱫᱤ ᱮᱠᱡᱚᱱ ᱥᱤᱠᱠᱷᱚᱠ ᱡᱩᱠᱛᱚ ᱦᱚᱭ ᱛᱟᱦᱚᱞᱮ ᱛᱟᱫᱮᱨ ᱜᱚᱲ ᱵᱚᱭᱚᱥ 14 ᱵᱚᱪᱷᱚᱨ 4 ᱢᱟᱥ᱾ ᱛᱟᱦᱞᱮ ᱥᱤᱠᱠᱷᱚᱠᱮᱨ ᱵᱚᱭᱚᱥ ᱠᱚᱛᱚ? ᱡᱮᱦᱮᱛᱩ ᱜᱚᱲ ᱵᱚᱭᱚᱥ ᱛᱤᱱᱟᱹᱜ ᱢᱮᱱᱟᱜ ᱟᱠᱟᱫ ᱛᱟᱠᱚ? 14 ᱵᱚᱪᱷᱚᱨ᱾ ᱛᱟᱦᱞᱮ ᱜᱚᱲ ᱵᱚᱭᱚᱥ ᱦᱩᱭᱩᱜ ᱠᱟᱱᱟ ᱛᱤᱱᱟᱹᱜ? 14 ᱵᱚᱪᱷᱚᱨ᱾ ᱛᱟᱦᱞᱮ 14 ᱵᱚᱪᱷᱚᱨ ᱡᱟᱭᱜᱟ ᱨᱮ ᱡᱩᱫᱤ 14 ᱵᱚᱪᱷᱚᱨ ᱨᱮᱱ ᱜᱮ ᱥᱤᱠᱠᱷᱚᱠ ᱮ ᱦᱮᱡ ᱠᱚᱜ ᱠᱮᱭᱟ, ᱛᱟᱦᱞᱮ ᱜᱚᱲ ᱵᱚᱭᱚᱥ ᱨᱮᱱᱟᱜ ᱠᱳᱱᱳ ᱯᱚᱨᱤᱵᱚᱨᱛᱚᱱ ᱵᱟᱝ ᱦᱩᱭ ᱠᱚᱜ ᱠᱮᱭᱟ᱾ ᱛᱟᱦᱞᱮ ᱱᱤᱛᱚᱜ ᱛᱤᱱᱟᱹᱜ ᱦᱩᱭᱩᱜ ᱠᱟᱱ ᱛᱟᱠᱚᱣᱟ ᱜᱚᱲ ᱵᱚᱭᱚᱥ? 14 ᱵᱚᱪᱷᱚᱨ 4 ᱢᱟᱥ᱾ 14 ᱵᱚᱪᱷᱚᱨ 4 ᱢᱟᱥ᱾ ᱛᱟᱦᱞᱮ 4 ᱢᱟᱥ ᱪᱤᱠᱟᱹᱜ ᱠᱟᱱᱟ? 4 ᱢᱟᱥ ᱵᱟᱹᱲᱛᱤᱜ ᱠᱟᱱᱟ᱾ ᱛᱟᱦᱞᱮ 4 ᱢᱟᱥ ᱵᱟᱹᱲᱛᱤᱜ ᱠᱟᱱᱟ ᱛᱤᱱᱟᱹᱜ ᱡᱚᱱ ᱨᱮ? ᱛᱟᱦᱮᱸ ᱠᱟᱱᱟ ᱠᱚ ᱛᱤᱱᱟᱹᱜ? 38᱾ ᱟᱨ ᱡᱮᱦᱮᱛᱩ ᱥᱤᱠᱠᱷᱚᱠ ᱮ ᱡᱩᱠᱛᱚ ᱟᱠᱟᱱᱟ, ᱢᱟᱱᱮ 38 ᱟᱨ 1, ᱢᱟᱱᱮ 39 ᱡᱚᱱ ᱨᱮᱱᱟᱜ, ᱛᱟᱦᱞᱮ 39 ᱡᱚᱱ ᱨᱮᱱᱟᱜ 4 ᱢᱟᱥ ᱠᱟᱛᱮ ᱵᱟᱲᱦᱟᱜ ᱠᱟᱱᱟ, ᱢᱟᱱᱮ ᱛᱤᱱᱟᱹᱜ ᱢᱟᱥ ᱵᱟᱲᱦᱟᱜ ᱠᱟᱱᱟ? ᱢᱟᱱᱮ ᱛᱤᱱᱟᱹᱜ ᱢᱟᱥ, ᱡᱮᱦᱮᱛᱩ ᱡᱟᱦᱟᱸᱭ ᱥᱤᱠᱠᱷᱚᱠ ᱦᱮᱡ ᱟᱠᱟᱱᱟ, ᱩᱱᱤ ᱦᱮᱡ ᱠᱟᱛᱮ ᱛᱤᱱᱟᱹᱜ ᱢᱟᱥ ᱨᱮᱱᱟᱜ ᱢᱟᱱᱮ ᱵᱚᱭᱚᱥᱮ ᱵᱟᱹᱲᱛᱤᱭᱮᱫᱟ ᱟᱨᱠᱤ᱾ ᱛᱟᱦᱞᱮ 4, 4 ᱱᱟᱢ 36, 6 ᱟᱨ 4 ᱛᱤᱱᱮ 12, 12 ᱟᱨ 3 15, ᱢᱟᱱᱮ 156 ᱢᱟᱥ᱾ ᱛᱟᱦᱞᱮ ᱡᱟᱦᱟᱸᱭ ᱥᱤᱠᱠᱷᱚᱠ ᱦᱮᱡ ᱟᱠᱟᱱᱟ, ᱩᱱᱤ ᱦᱮᱡ ᱠᱟᱛᱮ ᱛᱤᱱᱟᱹᱜ ᱢᱟᱥ ᱮ ᱵᱟᱹᱲᱛᱤᱭᱮᱫᱟ? 156 ᱢᱟᱥ᱾ ᱛᱟᱦᱞᱮ 156 ᱢᱟᱥ ᱱᱚᱣᱟ ᱡᱩᱫᱤ ᱵᱚᱱ ᱵᱚᱪᱷᱚᱨ ᱨᱮᱵᱚᱱ ᱠᱚᱱᱵᱷᱟᱨᱴᱟ, ᱛᱟᱦᱞᱮ ᱠᱷᱟᱱ ᱵᱚᱱ ᱪᱤᱠᱟᱹᱭᱟ? 12 ᱫᱤᱭᱮ ᱵᱚᱱ ᱵᱷᱟᱜᱟ᱾ ᱛᱟᱦᱞᱮ 12 ᱛᱮ 12, 3 12 36, ᱢᱟᱱᱮ ᱛᱟᱦᱞᱮ ᱛᱤᱱᱟᱹᱜ ᱦᱩᱭᱱᱟ? 13 ᱵᱚᱪᱷᱚᱨ᱾ ᱛᱟᱦᱞᱮ 13 ᱵᱚᱪᱷᱚᱨ ᱮ ᱵᱟᱹᱲᱛᱤᱭᱮᱫᱟ, ᱢᱟᱱᱮ 14 ᱵᱚᱪᱷᱚᱨ ᱯᱞᱟᱥ 13 ᱵᱚᱪᱷᱚᱨ, ᱢᱟᱱᱮ ᱥᱤᱠᱠᱷᱚᱠ ᱨᱮᱱᱟᱜ ᱡᱟᱦᱟᱸ ᱵᱚᱭᱚᱥ ᱦᱩᱭᱩᱜ ᱠᱟᱱ ᱛᱟᱭᱟ, ᱛᱟᱦᱞᱮ 27 ᱵᱚᱪᱷᱚᱨ᱾ ᱵᱩᱡᱷᱟᱹᱣ ᱧᱟᱢ ᱮᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ᱾ ᱱᱚᱰᱮ ᱵᱚᱱ ᱧᱮᱞ ᱮᱫᱟ ᱡᱮ 14 ᱵᱚᱪᱷᱚᱨ 4 ᱢᱟᱥ, ᱛᱟᱦᱞᱮ ᱛᱤᱱᱟᱹᱜ ᱢᱟᱥ 14 ᱵᱚᱪᱷᱚᱨ ᱛᱟᱦᱮᱸ ᱠᱟᱱ ᱛᱟᱠᱚᱣᱟ? 14 ᱵᱚᱪᱷᱚᱨ 4 ᱢᱟᱥ ᱦᱩᱭᱩᱜ ᱠᱟᱱᱟ, ᱢᱟᱱᱮ ᱵᱟᱹᱲᱛᱤᱜ ᱠᱟᱱᱟ ᱛᱤᱱᱟᱹᱜ? 4 ᱢᱟᱥ ᱵᱟᱹᱲᱛᱤᱜ ᱠᱟᱱᱟ᱾ ᱛᱟᱦᱞᱮ 4 ᱢᱟᱥ ᱵᱟᱹᱲᱛᱤᱜ ᱠᱟᱱᱟ ᱛᱤᱱᱟᱹᱜ ᱡᱚᱱ ᱨᱮ? ᱛᱟᱦᱮᱸ ᱠᱟᱱᱟ ᱠᱚ 38 ᱡᱚᱱ, ᱟᱨ ᱥᱤᱠᱠᱷᱚᱠ ᱢᱮᱱᱟᱭ ᱠᱟᱫᱟ, ᱛᱟᱦᱞᱮ 38 ᱯᱞᱟᱥ 1 ᱢᱟᱱᱮ 39 ᱡᱚᱱ᱾ ᱛᱟᱦᱞᱮ 39 ᱡᱚᱱ ᱨᱮᱱᱟᱜ ᱵᱚᱭᱚᱥ ᱛᱤᱱᱟᱹᱜ, ᱢᱟᱱᱮ ᱛᱤᱱᱟᱹᱜ ᱢᱟᱥ ᱵᱟᱹᱲᱛᱤᱜ ᱠᱟᱱᱟ? ᱡᱩᱫᱤ ᱵᱚᱱ ᱧᱮᱞᱟ, ᱛᱟᱦᱞᱮ 156 ᱢᱟᱥ᱾ ᱛᱟᱦᱞᱮ 156 ᱢᱟᱥ ᱱᱚᱣᱟ ᱫᱚ ᱡᱩᱫᱤ ᱵᱚᱪᱷᱚᱨ ᱨᱮᱵᱚᱱ ᱠᱚᱱᱵᱷᱟᱨᱴ, ᱛᱟᱦᱞᱮ 12 ᱫᱤᱵᱚᱱ ᱵᱷᱟᱜᱽ ᱠᱮᱫᱟ, ᱛᱟᱦᱞᱮ ᱛᱤᱱᱟᱹᱜ ᱦᱩᱭᱱᱟ? 13 ᱵᱚᱪᱷᱚᱨ᱾ ᱛᱟᱦᱞᱮ 13 ᱵᱚᱪᱷᱚᱨ ᱫᱚᱵᱚᱱ ᱵᱟᱹᱲᱛᱤᱭᱮᱫᱟᱭ, ᱛᱟᱦᱞᱮ ᱱᱚᱣᱟ 13 ᱵᱚᱪᱷᱚᱨ ᱫᱚ ᱪᱤᱠᱟᱹᱜᱼᱟ? ᱡᱳᱜᱚᱜᱼᱟ᱾ ᱛᱟᱦᱞᱮ ᱴᱳᱴᱟᱞ ᱵᱚᱭᱚᱥ ᱦᱩᱭᱮᱱ ᱛᱟᱭᱟ, ᱛᱟᱦᱞᱮ ᱥᱤᱠᱠᱷᱚᱠ ᱨᱮᱱᱟᱜ ᱵᱚᱭᱚᱥ ᱦᱩᱭᱩᱜ ᱠᱟᱱᱟ ᱛᱤᱱᱟᱹᱜ? 27 ᱵᱚᱪᱷᱚᱨ᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ᱾ ᱦᱮᱞᱳ᱾ ᱵᱩᱡᱽ ᱠᱟᱱᱟ ᱜᱚᱝᱠᱮ᱾ ᱟᱪᱪᱷᱟ, ᱛᱟᱦᱞᱮ ᱱᱚᱣᱟ ᱠᱚᱨᱟᱣ ᱠᱟᱛᱮ ᱞᱟᱹᱭ ᱛᱟᱵᱚᱱ ᱯᱮ ᱛᱤᱱᱟᱹᱜ ᱦᱩᱭᱩᱜ ᱠᱟᱱᱟ᱾ ᱮᱠ ᱠᱳᱢᱯᱟᱱᱤᱛᱮ ছ জন কর্মচারীর গড় বয়স 37 বছর। একজন নতুন কর্মচারী যুক্ত হওয়ায় তাদের গড় বয়স 2 বছর কমে গেল। তাহলে নতুন কর্মচারীটির বয়স কত? ᱱᱤᱭᱟᱹ ᱞᱟᱦᱟ ᱡᱟᱦᱟᱸ ᱛᱟᱦᱮᱸ ᱠᱟᱱᱟ, ᱚᱱᱟ ᱠᱷᱮᱛᱨᱮ ᱨᱮᱫᱚ ᱪᱮᱫ ᱵᱚᱱ ᱧᱮᱞ ᱠᱮᱫᱟ ᱡᱮ ᱢᱤᱫ ᱦᱚᱲᱮ ᱪᱟᱞᱟᱜ ᱠᱟᱱ ᱛᱟᱦᱮᱸ, ᱚᱱᱟ ᱯᱚᱨᱤᱵᱚᱨᱛᱮ ᱟᱨ ᱢᱤᱫ ᱦᱚᱲᱮ ᱦᱤᱡᱩᱜ ᱠᱟᱱ ᱛᱟᱦᱮᱸ᱾ ᱱᱚᱣᱟ ᱫᱚ ᱪᱮᱫ ᱡᱮ ᱟᱨ ᱢᱤᱫ ᱦᱚᱲ ᱮᱠᱥᱴᱨᱟ ᱦᱤᱡᱩᱜ ᱠᱟᱱᱟ᱾ ᱡᱮ ᱮᱠ ᱠᱳᱢᱯᱟᱱᱤᱛᱮ ছ জন কর্মচারীর গড় বয়স 37 বছর, এক নতুন কর্মচারী যুক্ত হওয়ায় তাদের গড় বয়স 2 বছর কমে গেল। তাহলে নতুন কর্মচারীটির বয়স কত? ᱟᱪᱪᱷᱟ, ᱡᱩᱫᱤ ᱡᱟᱦᱟᱸᱭ ᱡᱩᱠᱛᱚ ᱟᱠᱟᱱᱟᱭ, ᱩᱱᱤᱭᱟᱜ ᱦᱚᱸ ᱵᱚᱭᱚᱥ ᱡᱩᱫᱤ 37 ᱵᱚᱪᱷᱚᱨ ᱜᱮ ᱦᱩᱭ ᱠᱚᱜ ᱛᱟᱭ ᱠᱮᱭᱟ, ᱛᱟᱦᱞᱮ ᱜᱚᱲ ᱵᱚᱭᱚᱥ ᱨᱮᱱᱟᱜ ᱠᱳᱱᱳ ᱯᱚᱨᱤᱵᱚᱨᱛᱚᱱ ᱵᱟᱝ ᱦᱩᱭᱩᱜ ᱠᱮᱭᱟ᱾ ᱟᱪᱪᱷᱟ, ᱠᱚᱨᱟᱣ ᱠᱟᱛᱮ ᱞᱟᱹᱭ ᱛᱟᱵᱚᱱ ᱯᱮ, ᱡᱩᱫᱤ ᱦᱩᱭᱩᱜ ᱠᱟᱱᱟ ᱥᱮ ᱵᱟᱝ, ᱱᱟᱥᱮ ᱞᱟᱹᱭ ᱛᱟᱵᱚᱱ ᱯᱮ᱾ ᱜᱚᱝᱠᱮ, 23 ᱵᱚᱪᱷᱚᱨ ᱦᱩᱭᱩᱜᱼᱟ᱾ 37 ᱢᱟᱭᱱᱟᱥ 6 ᱫᱩᱜᱩᱱᱟ 12, 37 ᱢᱟᱭᱱᱟᱥ 12, 23 ᱵᱚᱪᱷᱚᱨ, ᱴᱷᱤᱠ᱾ ᱵᱟᱝ, 12 ᱪᱮᱫᱟᱜ? 14᱾ ᱴᱷᱤᱠ᱾ ᱛᱟᱦᱞᱮ 37 ᱵᱚᱪᱷᱚᱨ ᱨᱮᱱᱮ, ᱢᱟᱱᱮ ᱜᱚᱲ ᱵᱚᱭᱚᱥ ᱛᱤᱱᱟᱹᱜ ᱛᱟᱦᱮᱸ ᱠᱟᱱ ᱛᱟᱠᱚᱣᱟ? 37 ᱵᱚᱪᱷᱚᱨ᱾ ᱜᱚᱲ ᱵᱚᱭᱚᱥ ᱛᱟᱦᱮᱸ ᱠᱟᱱ ᱛᱟᱠᱚᱣᱟ 37 ᱵᱚᱪᱷᱚᱨ᱾ ᱛᱟᱦᱞᱮ ᱛᱤᱱᱟᱹᱜ ᱠᱚᱢᱚᱜ ᱠᱟᱱᱟ? ᱱᱚᱛᱩᱱ ᱥᱚᱫᱚᱥᱥᱚ ᱟᱥᱟᱨ ᱯᱷᱚᱞᱮ 2 ᱵᱚᱪᱷᱚᱨ ᱠᱟᱛᱮ ᱠᱚᱢᱚᱜ ᱠᱟᱱ ᱛᱟᱠᱚᱣᱟ᱾ ᱛᱤᱱᱟᱹᱜ ᱡᱚᱱ ᱨᱮᱱᱟᱜ? ᱛᱟᱦᱮᱸ ᱠᱟᱱᱟ ᱠᱚ ᱪᱷᱚ ᱡᱚᱱ, ᱛᱟᱦᱞᱮ 6 ᱟᱨ 1 ᱢᱟᱱᱮ ᱥᱟᱛ ᱡᱚᱱ᱾ ᱛᱟᱦᱞᱮ ᱴᱳᱴᱟᱞ ᱵᱚᱭᱚᱥ ᱛᱤᱱᱟᱹᱜ ᱠᱚᱢᱚᱜ ᱠᱟᱱᱟ? 7 ᱫᱩᱜᱩᱱᱮ 14 ᱵᱚᱪᱷᱚᱨ᱾ ᱛᱟᱦᱞᱮ ᱚᱱᱟ ᱫᱚᱵᱚᱱ ᱪᱤᱠᱟᱹᱭᱟ? ᱱᱚᱰᱮ ᱵᱚᱱ ᱢᱟᱭᱱᱟᱥ 14 ᱵᱚᱪᱷᱚᱨ, ᱛᱟᱦᱞᱮ ᱦᱩᱭᱩᱜ ᱠᱟᱱᱟ ᱛᱤᱱᱟᱹᱜ? 23 ᱵᱚᱪᱷᱚᱨ᱾ ᱡᱩᱫᱤ ᱯᱞᱟᱥ ᱦᱩᱭ ᱠᱚᱜ ᱠᱮᱭᱟ, ᱛᱟᱦᱞᱮ ᱱᱚᱰᱮ ᱫᱚᱵᱚᱱ ᱪᱤᱠᱟᱹᱭ ᱜᱮᱭᱟ? ᱯᱞᱟᱥ ᱠᱮᱭᱟ ᱵᱚᱱ᱾ ᱡᱮᱦᱮᱛᱩ ᱢᱟᱭᱱᱟᱥ ᱢᱮᱱᱟᱜᱼᱟ, ᱛᱟᱦᱞᱮ ᱢᱟᱭᱱᱟᱥ ᱟᱵᱚᱱ᱾ ᱡᱮᱦᱮᱛᱩ ᱠᱚᱢᱚᱜ ᱠᱟᱱᱟ, ᱛᱟᱦᱞᱮ ᱢᱟᱭᱱᱟᱥ ᱮᱫᱟᱵᱚᱱ, ᱴᱷᱤᱠ ᱜᱮᱭᱟ? ᱟᱪᱪᱷᱟ, ᱪᱮᱫ ᱢᱮᱱᱫᱟᱭ? যে এক ব্যাটসম্যানের কিছু ইনিংসে গড় রান 21.75। যদি পরের তিনটি ইনিংসে তার গড় রান যথাক্রমে 28, 34 এবং 37 হয়, যার ফলে তার রানের গড় 1.125 বেড়ে গেল, তাহলে সে কয়টি ইনিংস খেলেছিল? ᱱᱚᱣᱟ ᱞᱟᱦᱟ ᱨᱮᱱᱟᱜ ᱫᱚ ᱛᱟᱦᱮᱸ ᱠᱟᱱᱟ ᱪᱮᱫ, ᱡᱮ ᱤᱱᱤᱝᱥ ᱛᱟᱦᱮᱸ ᱠᱟᱱᱟ᱾ ᱱᱚᱰᱮ ᱫᱚ ᱪᱮᱫ ᱢᱮᱱᱫᱟᱭ ᱡᱮ ᱛᱤᱱᱟᱹᱜ ᱤᱱᱤᱝᱥ ᱨᱮ ᱠᱷᱮᱞ ᱟᱠᱟᱱᱟ, ᱡᱟᱨ ᱯᱷᱚᱞᱮ ᱩᱱᱤᱭᱟᱜ ᱨᱟᱱ ᱛᱤᱱᱟᱹᱜ ᱵᱟᱲᱦᱟᱣ ᱟᱠᱟᱱᱟ, 1.125 ᱜᱚᱲ ᱨᱟᱱ ᱵᱟᱲᱦᱟᱣ ᱟᱠᱟᱱ ᱛᱟᱭᱟ᱾ ᱛᱟᱦᱞᱮ ᱱᱚᱝᱠᱟᱱᱟᱜ ᱫᱚ ᱪᱮᱫ ᱞᱮᱠᱟ ᱠᱟᱛᱮ ᱵᱚᱱ ᱠᱚᱨᱟᱣ ᱫᱟᱲᱮᱭᱟᱜᱼᱟ ᱟᱨᱠᱤ? ᱪᱮᱫ ᱢᱮᱱᱫᱟ, এক ব্যাটসম্যানের কিছু ইনিংসে গড় রান 21.75। ᱛᱟᱦᱞᱮ ᱜᱚᱲ ᱨᱟᱱ ᱛᱤᱱᱟᱹᱜ ᱢᱮᱱᱟᱜ ᱟᱠᱟᱫ ᱛᱟᱠᱚ? 21.75᱾ 21.75᱾ ᱛᱟᱦᱚᱞᱮ ᱛᱚ ᱯᱚᱨᱮᱭᱟᱜ ᱛᱤᱱᱴᱟ ᱤᱱᱤᱝᱥ ᱨᱮᱦᱚᱸ ᱡᱩᱫᱤ 21.75 ᱜᱮ ᱨᱟᱱ ᱠᱮᱭᱟ, ᱯᱚᱨᱮᱭᱟᱜ ᱡᱟᱦᱟᱸ ᱯᱚᱨᱮ ᱤᱱᱤᱝᱥ ᱠᱚᱨᱮᱱᱟᱜ ᱢᱮᱱᱟᱜ ᱟᱠᱟᱫᱟ 28, 34 ᱟᱨ 37, ᱛᱟᱦᱞᱮ ᱯᱚᱨᱮᱭᱟᱜ ᱤᱱᱤᱝᱥ ᱨᱮᱦᱚᱸ ᱡᱩᱫᱤ 21.75 ᱠᱟᱛᱮ ᱜᱮ ᱦᱩᱭ ᱠᱚᱜ ᱠᱮᱭᱟ, ᱛᱟᱦᱞᱮ ᱜᱚᱲ ᱨᱟᱱ ᱨᱮᱱᱟᱜ ᱠᱳᱱᱳ ᱯᱚᱨᱤᱵᱚᱨᱛᱚᱱ ᱦᱩᱭ ᱠᱚᱜ ᱠᱮᱭᱟ ᱠᱤ? ᱵᱟᱝ ᱦᱩᱭ ᱠᱚᱜ ᱠᱮᱭᱟ ᱱᱤᱥᱪᱚᱭ᱾ ᱡᱩᱫᱤ ᱯᱚᱨᱮᱭᱟᱜ ᱤᱱᱤᱝᱥ ᱨᱮᱦᱚᱸ ᱪᱮᱫ ᱢᱮᱱᱫᱟ ᱡᱮ ᱠᱳᱱᱳ ᱮᱠᱴᱟ ᱵᱮᱴᱥᱢᱮᱱᱮᱨ ᱠᱤᱪᱷᱩ ᱤᱱᱤᱝᱥᱮᱨ ᱜᱚᱲ ᱨᱟᱱ 21.75, ᱡᱩᱫᱤ ᱯᱚᱨᱮᱨ ᱛᱤᱱᱴᱤ ᱤᱱᱤᱝᱥᱮ ᱛᱟᱨ ᱜᱚᱲ ᱨᱟᱱ ᱡᱚᱛᱷᱟᱠᱨᱚᱢᱮ 28, 34 ᱟᱨ 37 ᱦᱚᱭ, ᱡᱟᱨ ᱯᱷᱚᱞᱮ ᱛᱟᱨ ᱨᱟᱱᱮᱨ ᱜᱚᱲ 1.25 বেড়ে গেল, তাহলে সে কয়টা ইনিংস খেলেছিল? ᱛᱟᱦᱚᱞᱮ ᱱᱚᱜᱼᱚᱭ ᱡᱮ ᱟᱨᱚ ᱞᱟᱥᱴ, ᱢᱟᱱᱮ ᱠᱤᱪᱷᱩ ᱤᱱᱤᱝᱥ ᱮ ᱠᱷᱮᱞ ᱠᱟᱱᱟ, ᱚᱱᱟᱨᱮ ᱛᱤᱱᱟᱹᱜ ᱛᱟᱦᱮᱸ ᱠᱟᱱ ᱛᱟᱭᱟ? ᱨᱟᱱ ᱨᱮᱱᱟᱜ ᱜᱚᱲ ᱛᱟᱦᱮᱸ ᱠᱟᱱ ᱛᱟᱭᱟ 21.75᱾ ᱛᱟᱦᱚᱞᱮ ᱯᱚᱨᱮᱭᱟᱜ ᱛᱤᱱᱴᱟ ᱨᱮᱦᱚᱸ ᱡᱩᱫᱤ ᱤᱱᱟᱹᱜ ᱠᱟᱛᱮ ᱜᱮ ᱨᱟᱱ ᱠᱮᱭᱟ, ᱡᱮ 21.75 ᱜᱮ, ᱛᱟᱦᱚᱞᱮ ᱢᱳᱴ ᱨᱟᱱ ᱛᱤᱱᱟᱹᱜ ᱦᱩᱭᱩᱜ ᱨᱮᱱᱟᱜ ᱠᱟᱛᱷᱟ? 3 5 15, ᱛᱤᱱᱟᱹᱜ ᱦᱩᱭᱩᱜ ᱠᱟᱱᱟ? 322᱾ 65.25᱾ ᱛᱟᱦᱞᱮ ᱯᱚᱨᱮᱭᱟᱜ ᱛᱤᱱᱴᱟ ᱤᱱᱤᱝᱥ ᱨᱮ ᱡᱩᱫᱤ 21.75 ᱜᱮ ᱨᱟᱱ ᱠᱮᱭᱟ, ᱛᱟᱦᱞᱮ ᱢᱳᱴ ᱨᱟᱱ ᱨᱮᱱᱟᱜ ᱠᱟᱛᱷᱟ ᱛᱤᱱᱟᱹᱜ? ᱡᱮ 65.25᱾ ᱠᱤᱱᱛᱩ ᱨᱟᱱ ᱟᱠᱟᱫᱟᱭ ᱛᱤᱱᱟᱹᱜ? 28, 34 ᱟᱨ 37᱾ ᱛᱟᱦᱞᱮ 28, 34 ᱟᱨ 37᱾ ᱡᱩᱫᱤ ᱵᱚᱱ ᱡᱳᱜᱟ ᱛᱟᱦᱞᱮ ᱛᱤᱱᱟᱹᱜ ᱦᱩᱭᱩᱜ ᱠᱟᱱᱟ? 7, 15 ᱟᱨ 4, 19, 9, 99᱾ ᱛᱟᱦᱚᱞᱮ ᱦᱩᱭᱩᱜ ᱠᱟᱱᱟ ᱛᱤᱱᱟᱹᱜ? 99᱾ ᱮᱠᱪᱩᱭᱮᱞ ᱡᱩᱫᱤ 2.75 ᱠᱟᱛᱮ ᱜᱮ ᱨᱟᱱ ᱠᱮᱭᱟ ᱯᱚᱨᱮ ᱛᱤᱱᱴᱟ ᱤᱱᱤᱝᱥ ᱨᱮᱦᱚᱸ, ᱛᱟᱦᱚᱞᱮ ᱩᱱᱤᱭᱟᱜ ᱨᱟᱱ ᱦᱩᱭ ᱠᱚᱜ ᱛᱟᱭ ᱠᱮᱭᱟ ᱛᱤᱱᱟᱹᱜ? ᱡᱮ 65.25᱾ ᱠᱤᱱᱛᱩ ᱨᱟᱱ ᱟᱠᱟᱫᱟ ᱛᱤᱱᱟᱹᱜ? 28, 34 ᱟᱨ 37, ᱢᱟᱱᱮ ᱴᱳᱴᱟᱞ ᱮ ᱨᱟᱱ ᱟᱠᱟᱫᱟ ᱛᱤᱱᱟᱹᱜ? ᱴᱳᱴᱟᱞ ᱨᱟᱱ ᱦᱩᱭᱩᱜ ᱠᱟᱱᱟ 99᱾ ᱢᱟᱱᱮ ᱛᱤᱱᱟᱹᱜ ᱵᱟᱹᱲᱛᱤ ᱨᱟᱱ ᱟᱠᱟᱫᱟ ᱡᱩᱫᱤ ᱵᱚᱱ ᱧᱮᱞᱟ, ᱛᱤᱱᱟᱹᱜ ᱵᱟᱹᱲᱛᱤ ᱨᱟᱱ ᱟᱠᱟᱫᱟᱭ? ᱛᱟᱦᱞᱮ 65.65 ᱦᱩᱭᱩᱜ ᱨᱮᱱᱟᱜ ᱠᱟᱛᱷᱟ, ᱚᱱᱟ ᱡᱟᱭᱜᱟ ᱨᱮ ᱛᱤᱱᱟᱹᱜ ᱨᱟᱱ ᱟᱠᱟᱫᱟ? 99᱾ ᱛᱟᱦᱞᱮ ᱮᱠᱥᱴᱨᱟ ᱛᱤᱱᱟᱹᱜ ᱨᱟᱱ ᱟᱠᱟᱫᱟ? ᱢᱟᱭᱱᱟᱥ ᱠᱟᱛᱮ ᱡᱩᱫᱤ ᱵᱚᱱ ᱧᱮᱞᱟ, ᱛᱟᱦᱞᱮ 65.25᱾ 33, ᱢᱟᱱᱮ ᱦᱩᱭᱩᱜ ᱠᱟᱱᱟ 33.75 ᱮᱠᱥᱴᱨᱟᱭ ᱨᱟᱱ ᱟᱠᱟᱫᱟ᱾ ᱛᱟᱦᱚᱞᱮ ᱱᱚᱜᱼᱚᱭ ᱡᱮ ᱮᱠᱥᱴᱨᱟᱭ ᱨᱟᱱ ᱟᱠᱟᱫᱟ ᱛᱤᱱᱟᱹᱜ? 33.75, ᱡᱟᱨ ᱯᱷᱚᱞᱮ ᱛᱤᱱᱟᱹᱜ ᱜᱚᱲ ᱨᱟᱱ ᱛᱤᱱᱟᱹᱜ ᱵᱟᱹᱲᱛᱤ ᱟᱠᱟᱱ ᱛᱟᱭᱟ? 1.125᱾ ᱛᱟᱦᱚᱞᱮ ᱛᱤᱱᱟᱹᱜ ᱤᱱᱤᱝᱥ ᱮ ᱠᱷᱮᱞ ᱟᱠᱟᱱᱟ ᱡᱩᱫᱤ ᱵᱚᱱ ᱩᱰᱩᱠᱟ, ᱛᱟᱦᱞᱮ ᱢᱤᱢᱤᱫᱴᱟᱝ ᱤᱱᱤᱝᱥ ᱨᱮ ᱛᱤᱱᱟᱹᱜ ᱵᱟᱲᱦᱟᱣ ᱟᱠᱟᱱᱟ? 1.125, 1.125᱾ ᱟᱨ ᱴᱳᱴᱟᱞ ᱨᱟᱱ ᱛᱤᱱᱟᱹᱜ ᱵᱟᱲᱦᱟᱜ ᱠᱟᱱᱟ? 33.75, 33.75᱾ ᱛᱟᱦᱚᱞᱮ ᱮᱠᱪᱩᱭᱮᱞ ᱤᱱᱤᱝᱥ ᱛᱤᱱᱟᱹᱜ ᱦᱩᱭᱩᱜᱼᱟ? ᱚᱱᱟ ᱫᱚᱵᱚᱱ ᱵᱷᱟᱜᱟ 1.125᱾ ᱫᱚᱥᱚᱢᱤᱠ ᱡᱩᱫᱤ ᱵᱚᱱ ᱛᱩᱞᱟᱹᱣᱟ, ᱛᱟᱦᱞᱮ ᱱᱚᱛᱮ 10 ᱦᱩᱭᱩᱜᱼᱟ᱾ ᱛᱤᱱᱟᱹᱜ ᱫᱚ ᱪᱟᱞᱟᱜᱼᱟ? 175, ᱚᱱᱟ ᱦᱩᱭᱩᱜ ᱠᱟᱱᱟ 375᱾ 3 ᱫᱩ, ᱛᱟᱦᱞᱮ 3 10-ᱮ 30ᱴᱟ ᱤᱱᱤᱝᱥ᱾ ᱛᱟᱦᱞᱮ ᱴᱳᱴᱟᱞ ᱤᱱᱤᱝᱥ ᱛᱤᱱᱟᱹᱜ ᱮ ᱠᱷᱮᱞ ᱠᱟᱱᱟ? 30ᱴᱟ᱾ ᱵᱩᱡᱷᱟᱹᱣ ᱧᱟᱢ ᱮᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱟᱪᱪᱷᱟ, ᱟᱨ ᱢᱤᱫ ᱫᱷᱟᱣ ᱨᱤᱯᱤᱴ ᱮᱫᱟ ᱡᱮ ᱛᱤᱱᱟᱹᱜ ᱮ ᱨᱟᱱ ᱟᱠᱟᱫᱟ? ᱢᱟᱱᱮ ᱜᱚᱲ ᱨᱟᱱ ᱢᱮᱱᱟᱜ ᱟᱠᱟᱫ ᱛᱟᱭᱟ ᱛᱤᱱᱟᱹᱜ? 21.75, ᱴᱷᱤᱠ ᱜᱮᱭᱟ᱾ ᱛᱟᱦᱚᱞᱮ ᱯᱚᱨᱮᱭᱟᱜ ᱤᱱᱤᱝᱥ ᱨᱮᱦᱚᱸ ᱡᱩᱫᱤ ᱱᱤᱱᱟᱹᱜ ᱠᱟᱛᱮ ᱜᱮ ᱨᱟᱱ ᱠᱮᱭᱟ, ᱛᱟᱦᱚᱞᱮ ᱜᱚᱲ ᱨᱟᱱ ᱦᱩᱭᱩᱜ ᱨᱮᱱᱟᱜ ᱠᱟᱛᱷᱟ ᱛᱤᱱᱟᱹᱜ? ᱤᱱᱟᱹᱜ ᱤᱱᱴᱩ 3, ᱢᱟᱱᱮ ᱜᱚᱲ ᱨᱟᱱ ᱦᱩᱭᱩᱜ ᱨᱮᱱᱟᱜ ᱠᱟᱛᱷᱟ 65 ᱯᱚᱭᱮᱱᱴ ᱛᱤᱱᱟᱹᱜ ᱦᱩᱭᱱᱟ? 25᱾ ᱠᱤᱱᱛᱩ ᱮᱠᱪᱩᱭᱮᱞᱤ ᱡᱮᱦᱮᱛᱩᱭ ᱨᱟᱱ ᱟᱠᱟᱫᱟ ᱛᱤᱱᱟᱹᱜ? 28, 34 ᱟᱨ 37, 28, 34 ᱟᱨ 37, ᱢᱟᱱᱮ ᱮᱠᱥᱴᱨᱟ ᱛᱤᱱᱟᱹᱜ ᱮ ᱨᱟᱱ ᱟᱠᱟᱫᱟ? 99᱾ ᱮᱨ ᱯᱷᱚᱞᱮ ᱛᱟᱦᱞᱮ ᱡᱮᱦᱮᱛᱩ ᱦᱩᱭᱩᱜ ᱨᱮᱱᱟᱜ ᱠᱟᱛᱷᱟ 65.25, ᱛᱟᱦᱞᱮ ᱨᱟᱱ ᱟᱠᱟᱫᱟᱭ ᱛᱤᱱᱟᱹᱜ? 99᱾ ᱛᱟᱦᱞᱮ 99 ᱮ ᱨᱟᱱ ᱟᱠᱟᱫᱟ, ᱢᱟᱱᱮ ᱛᱤᱱᱟᱹᱜ ᱵᱟᱹᱲᱛᱤ ᱨᱟᱱ ᱟᱠᱟᱫᱟᱭ? 33.75᱾ ᱛᱟᱦᱞᱮ 33.75 ᱮ ᱨᱟᱱ ᱟᱠᱟᱫᱟ᱾ ᱮᱠᱥᱴᱨᱟ ᱛᱤᱱᱟᱹᱜ ᱮ ᱨᱟᱱ ᱟᱠᱟᱫᱟ? 33.75᱾ ᱛᱟᱦᱞᱮ ᱛᱤᱱᱟᱹᱜ ᱡᱮ ᱯᱨᱚᱛᱛᱮᱠᱴᱟ ᱤᱱᱤᱝᱥ ᱨᱮ ᱛᱤᱱᱟᱹᱜ ᱵᱟᱲᱦᱟᱜ ᱠᱟᱱᱟ? 1.25᱾ ᱛᱟᱦᱞᱮ ᱱᱚᱜᱼᱚᱭ ᱡᱮ ᱱᱤᱱᱟᱹᱜ ᱨᱟᱱ ᱮᱠᱥᱴᱨᱟ ᱢᱮᱱᱟᱜ ᱟᱠᱟᱫᱟ, ᱟᱨ ᱢᱤᱢᱤᱫᱴᱟᱝ ᱤᱱᱤᱝᱥ ᱨᱮ ᱛᱤᱱᱟᱹᱜ ᱵᱟᱲᱦᱟᱜ ᱠᱟᱱᱟ? 1.25᱾ ᱛᱟᱦᱞᱮ ᱢᱟᱱᱮ ᱛᱤᱱᱟᱹᱜ ᱤᱱᱤᱝᱥ ᱮ ᱠᱷᱮᱞ ᱠᱟᱱᱟ, ᱚᱱᱟ ᱢᱟᱱᱮ ᱪᱮᱫ ᱛᱮᱵᱚᱱ ᱩᱰᱩᱠᱟ? 1.125 ᱛᱮᱵᱚᱱ ᱵᱷᱟᱜᱽ ᱞᱮᱠᱷᱟᱱ ᱤᱱᱤᱝᱥ ᱨᱮᱱᱟᱜ ᱥᱚᱝᱠᱷᱟ ᱩᱰᱩᱠᱚᱜᱼᱟ᱾ ᱛᱟᱦᱞᱮ ᱛᱤᱱᱟᱹᱜ ᱦᱩᱭᱩᱜ ᱠᱟᱱᱟ? 30᱾ 3 ᱦᱩᱭᱩᱜ ᱠᱟᱱᱟ, 3 10-ᱮ 30᱾ ᱵᱩᱡᱷᱟᱹᱣ ᱧᱟᱢ ᱠᱟᱱᱟ ᱟᱥᱟ ᱠᱚᱨᱤ? ᱵᱩᱡᱷᱟᱹᱣ ᱠᱟᱱᱟ ᱜᱚᱝᱠᱮ᱾ ᱱᱮᱠᱥᱴ ᱢᱮᱱᱟᱜ ᱟᱠᱟᱫᱟ ᱡᱮ F ᱵᱮᱴᱥম্যানের 42 ইনিংসের গড় রান 30, তার সর্বোচ্চ ও সর্বনিম্ন রানের অন্তর 100। যদি এই দুই ইনিংসকে বাদ দেওয়া হয়, তাহলে তার গড় রান হয় 28। তাহলে সর্বোচ্চ রান কত? ᱪᱮᱫ ᱢᱮᱱᱫᱟᱭ? ᱡᱮ 42ᱴᱟ ᱤᱱᱤᱝᱥ ᱨᱮ ᱜᱚᱲ ᱨᱟᱱ ᱢᱮᱱᱟᱜ ᱟᱠᱟᱫ ᱛᱟᱭᱟ ᱛᱤᱱᱟᱹᱜ? 30᱾ ᱡᱩᱫᱤ ᱢᱮᱱᱫᱟᱭ, ᱡᱩᱫᱤ ᱛᱟᱨ ᱥᱚᱨᱵᱳᱪᱪᱚ ᱟᱨ ᱥᱚᱨᱵᱚᱱᱤᱢᱱᱚ ᱨᱟᱱᱮᱨ ᱚᱱᱛᱚᱨ 100, ᱛᱟᱦᱞᱮ ᱥᱚᱨᱵᱳᱪᱪᱚ ᱢᱟᱱᱮ ᱦᱟᱭᱮᱥᱴ ᱟᱨ ᱞᱳᱭᱮᱥᱴ ᱨᱮᱱᱟᱜ ᱚᱱᱛᱚᱨ ᱢᱮᱱ ᱠᱟᱫᱟ ᱡᱮ ᱥᱚᱨᱵᱳᱪᱪᱚ ᱟᱨ ᱥᱚᱨᱵᱚᱱᱤᱢᱱᱚ ᱨᱟᱱᱮᱨ ᱚᱱᱛᱚᱨ 100᱾ ᱛᱟᱦᱞᱮ ᱱᱚᱣᱟ ᱫᱚᱵᱚᱱ ᱚᱞ ᱠᱟᱫᱟ ᱡᱮ ᱥᱚᱨᱵᱳᱪᱪᱚ ᱟᱨ ᱥᱚᱨᱵᱚᱱᱤᱢᱱᱚ ᱨᱟᱱ ᱨᱮᱱᱟᱜ ᱚᱱᱛᱚᱨ 100, ᱴᱷᱤᱠ ᱜᱮᱭᱟ᱾ ᱡᱩᱫᱤ ᱫᱩᱴᱤ ᱤᱱᱤᱝᱥ, ᱢᱟᱱᱮ ᱱᱚᱜᱼᱚᱭ ᱱᱚᱣᱟ ᱡᱩᱫᱤ ᱵᱟᱨᱭᱟ ᱤᱱᱤᱝᱥ ᱵᱚᱱ ᱵᱟᱫ ᱠᱟᱜᱼᱟ, ᱛᱟᱦᱚᱞᱮ ᱩᱱᱤᱭᱟᱜ ᱜᱚᱲ ᱨᱟᱱ ᱦᱩᱭᱩᱜ ᱠᱟᱱᱟ ᱛᱤᱱᱟᱹᱜ? 28᱾ ᱛᱟᱦᱞᱮ ᱦᱟᱭᱮᱥᱴ ᱨᱟᱱ ᱛᱤᱱᱟᱹᱜ? ᱪᱮᱫ ᱞᱮᱠᱟ ᱵᱚᱱ ᱠᱚᱨᱟᱣᱟ? ᱛᱟᱦᱞᱮ ᱱᱚᱣᱟ ᱵᱟᱨᱭᱟ ᱤᱱᱤᱝᱥ, ᱢᱟᱱᱮ ᱦᱟᱭᱮᱥᱴ ᱟᱨ ᱞᱳᱭᱮᱥᱴ, ᱚᱱᱟ ᱵᱟᱨᱭᱟ ᱤᱱᱤᱝᱥ, ᱟᱨ ᱱᱚᱛᱮ ᱛᱤᱱᱟᱹᱜ ᱛᱟᱦᱮᱱ ᱠᱟᱱᱟ ᱛᱟᱦᱞᱮ? ᱡᱮᱦᱮᱛᱩ ᱛᱤᱱᱟᱹᱜ ᱤᱱᱤᱝᱥ ᱮ ᱠᱷᱮᱞ ᱠᱟᱱᱟ? 42ᱴᱟ, ᱢᱟᱱᱮ ᱱᱚᱰᱮ ᱦᱩᱭᱩᱜ ᱠᱟᱱᱟ 40, 41, 42᱾ ᱛᱟᱦᱞᱮ 42 ᱤᱱᱤᱝᱥ ᱨᱮ ᱜᱚᱲ ᱨᱟᱱ ᱛᱤᱱᱟᱹᱜ ᱛᱟᱦᱮᱸ ᱠᱟᱱᱟ? ᱜᱚᱲ ᱨᱟᱱ ᱦᱩᱭᱩᱜ ᱠᱟᱱᱟ 30᱾ ᱟᱪᱪᱷᱟ, 40ᱴᱟ ᱤᱱᱤᱝᱥ ᱨᱮ ᱜᱚᱲ ᱨᱟᱱ ᱪᱮᱫ ᱢᱮᱱᱫᱟ? ᱱᱚᱣᱟ ᱡᱩᱫᱤ ᱵᱟᱨᱭᱟ ᱦᱟᱭᱮᱥᱴ ᱟᱨ ᱞᱳᱭᱮᱥᱴ ᱡᱩᱫᱤ ᱵᱚᱱ ᱵᱟᱫ ᱠᱟᱜᱼᱟ, ᱛᱟᱦᱞᱮ ᱚᱱᱟ 40 ᱤᱱᱤᱝᱥ ᱨᱮ ᱜᱚᱲ ᱨᱟᱱ ᱛᱤᱱᱟᱹᱜ ᱢᱮᱱᱟᱜ ᱟᱠᱟᱫ ᱛᱟᱭᱟ? 28᱾ ᱛᱟᱦᱞᱮ ᱜᱚᱲ ᱨᱟᱱ ᱦᱩᱭᱩᱜ ᱠᱟᱱᱟ 28᱾ ᱛᱤᱱᱟᱹᱜ ᱜᱟᱱ ᱫᱚ ᱵᱩᱡᱷᱟᱹᱣ ᱧᱟᱢ ᱠᱟᱱᱟ ᱡᱮ 40, 41, 42, ᱛᱟᱦᱞᱮ 42 ᱨᱮᱱᱟᱜ ᱜᱚᱲ ᱨᱟᱱ ᱦᱩᱭᱩᱜ ᱠᱟᱱᱟ 30᱾ ᱪᱮᱫ ᱢᱮᱱᱫᱟᱭ ᱡᱮ ᱱᱚᱣᱟ ᱢᱟᱱᱮ ᱦᱟᱭᱮᱥᱴ ᱟᱨ ᱞᱳᱭᱮᱥᱴ ᱡᱩᱫᱤ ᱵᱚᱱ ᱵᱟᱫ ᱠᱟᱜᱼᱟ, ᱛᱟᱦᱞᱮ ᱱᱚᱣᱟ 40ᱴᱟ ᱤᱱᱤᱝᱥ ᱨᱮᱱᱟᱜ ᱜᱚᱲ ᱨᱟᱱ ᱦᱩᱭᱩᱜ ᱠᱟᱱ ᱛᱟᱭᱟ ᱛᱤᱱᱟᱹᱜ? 28᱾ ᱮᱨᱯᱚᱨᱮ ᱵᱚᱱ ᱪᱤᱠᱟᱹᱭᱟ? ᱟᱪᱪᱷᱟ, ᱜᱚᱲ ᱨᱟᱱ ᱠᱷᱚᱱᱟᱜ 28 ᱛᱤᱱᱟᱹᱜ ᱠᱚᱢᱚᱜ ᱠᱟᱱᱟ? ᱜᱚᱲ ᱨᱟᱱ ᱠᱷᱚᱱᱟᱜ 28 ᱢᱟᱱᱮ ᱛᱤᱱᱟᱹᱜ ᱠᱚᱢᱚᱜ ᱠᱟᱱᱟ? 2 ᱠᱚᱢᱚᱜ ᱠᱟᱱᱟ᱾ 2 ᱠᱚᱢᱚᱜ ᱠᱟᱱᱟ ᱛᱤᱱᱟᱹᱜ ᱨᱮ? 40ᱴᱟ ᱨᱮ᱾ ᱛᱟᱦᱞᱮ ᱴᱳᱴᱟᱞ ᱛᱤᱱᱟᱹᱜ ᱠᱚᱢᱚᱜ ᱠᱟᱱᱟ? 40 ᱢᱟᱱᱮ ᱦᱩᱭᱩᱜ ᱠᱟᱱᱟ 80 ᱠᱚᱢᱚᱜ ᱠᱟᱱᱟ᱾ ᱴᱷᱤᱠ, ᱛᱟᱦᱞᱮ ᱱᱚᱛᱮ ᱡᱩᱫᱤ 80 ᱠᱚᱢᱚᱜᱼᱟ, 80 ᱡᱩᱫᱤ ᱱᱚᱰᱮ ᱠᱚᱢᱚᱜᱼᱟ, ᱛᱟᱦᱞᱮ ᱱᱤᱥᱪᱚᱭ ᱦᱟᱭᱮᱥᱴ ᱟᱨ ᱞᱳᱭᱮᱥᱴ ᱡᱟᱦᱟᱸ ᱢᱮᱱᱟᱜ ᱟᱠᱟᱫᱟ ᱚᱸᱰᱮ 80 ᱵᱟᱹᱲᱛᱤ ᱦᱩᱭᱩᱜ ᱪᱟᱹᱦᱤ᱾ 80 ᱵᱟᱹᱲᱛᱤ ᱦᱩᱭᱩᱜᱼᱟ, ᱢᱟᱱᱮ ᱛᱤᱱᱟᱹᱜ ᱨᱮ? ᱦᱟᱭᱮᱥᱴ ᱟᱨ ᱞᱳᱭᱮᱥᱴ, ᱢᱟᱱᱮ ᱵᱟᱨᱭᱟ ᱨᱮ, ᱵᱟᱨᱭᱟ ᱨᱮ 80 ᱵᱟᱹᱲᱛᱤᱜᱼᱟ, ᱢᱟᱱᱮ ᱛᱤᱱᱟᱹᱜ ᱨᱟᱱ ᱵᱟᱹᱲᱛᱤᱜᱼᱟ? 2 ᱢᱟᱱᱮ 40᱾ ᱛᱟᱦᱚᱞᱮ ᱦᱟᱭᱮᱥᱴ ᱟᱨ ᱞᱳᱭᱮᱥᱴ ᱨᱮ ᱜᱚᱲ ᱨᱟᱱ ᱠᱷᱚᱱᱟᱜ ᱛᱤᱱᱟᱹᱜ ᱵᱟᱹᱲᱛᱤᱜᱼᱟ? 40 ᱵᱟᱹᱲᱛᱤᱜᱼᱟ᱾ ᱢᱟᱱᱮ ᱱᱚᱰᱮ ᱫᱚ ᱛᱤᱱᱟᱹᱜ ᱦᱩᱭᱩᱜᱼᱟ? ᱵᱟᱱᱟᱨ ᱨᱮᱱᱟᱜ ᱜᱚᱲ ᱛᱤᱱᱟᱹᱜ ᱦᱩᱭᱩᱜᱼᱟ? 30 ᱯᱞᱟᱥ 40 ᱢᱟᱱᱮ 70᱾ ᱵᱩᱡᱷᱟᱹᱣ ᱫᱟᱲᱮᱭᱟᱜ ᱠᱟᱱᱟ ᱥᱮ ᱵᱟᱝ? ᱞᱟᱹᱭ ᱛᱟᱵᱚᱱ ᱯᱮ᱾ ᱧᱮᱞ ᱢᱟᱵᱚᱱ ᱟᱨ ᱢᱤᱫ ᱫᱷᱟᱣ ᱡᱮ 42ᱴᱟ ᱢᱚᱫᱽᱫᱷᱮ ᱨᱮ ᱦᱟᱭᱮᱥᱴ ᱟᱨ ᱞᱳᱭᱮᱥᱴ ᱨᱮᱱᱟᱜ, ᱢᱟᱱᱮ ᱦᱟᱭᱮᱥᱴ ᱨᱟᱱ ᱟᱨ ᱞᱳᱭᱮᱥᱴ ᱨᱟᱱ ᱨᱮᱱᱟᱜ ᱪᱮᱫ ᱢᱮᱱ ᱠᱟᱫᱟᱭ? ᱡᱮ ᱦᱟᱨᱮᱨ ᱚᱱᱛᱚᱨ, ᱥᱚᱨᱵᱳᱪᱪᱚ ᱟᱨ ᱥᱚᱨᱵᱚᱱᱤᱢᱱᱚ ᱨᱟᱱᱮᱨ ᱚᱱᱛᱚᱨ ᱛᱤᱱᱟᱹᱜ ᱢᱮᱱᱟᱜ ᱟᱠᱟᱫᱟ? 100᱾ ᱢᱟᱱᱮ ᱦᱟᱭᱮᱥᱴ ᱢᱟᱭᱱᱟᱥ ᱞᱳᱭᱮᱥᱴ ᱦᱩᱭᱩᱜ ᱠᱟᱱᱟ 100᱾ ᱪᱮᱫ ᱢᱮᱱ ᱠᱟᱫᱟᱭ ᱡᱮ ᱵᱟᱨᱭᱟ ᱤᱱᱤᱝᱥ ᱡᱩᱫᱤ ᱵᱚᱱ ᱵᱟᱫ ᱠᱟᱜᱼᱟ, ᱛᱟᱦᱞᱮ 42 ᱤᱱᱤᱝᱥ ᱨᱮᱱᱟᱜ, ᱢᱟᱱᱮ 40ᱴᱟ ᱥᱟᱨᱮᱡᱚᱜ ᱠᱟᱱᱟ, 40ᱴᱟ᱾ ᱟᱨ ᱱᱚᱰᱮ ᱡᱩᱫᱤ ᱦᱟᱭᱮᱥᱴ ᱟᱨ ᱞᱳᱭᱮᱥᱴ, ᱢᱟᱱᱮ 40, 41, 42 ᱤᱱᱤᱝᱥ ᱨᱮᱱᱟᱜ ᱜᱚᱲ ᱨᱟᱱ ᱛᱤᱱᱟᱹᱜ ᱢᱮᱱᱟᱜ ᱟᱠᱟᱫᱟ? 30᱾ ᱟᱪᱪᱷᱟ, ᱛᱟᱦᱞᱮ ᱱᱚᱜᱼᱚ ᱱᱟ ᱡᱩᱫᱤ ᱦᱟᱭᱮᱥᱴ ᱟᱨ ᱞᱳᱭᱮᱥᱴ ᱵᱚᱱ ᱵᱟᱫ ᱠᱟᱜᱼᱟ, ᱛᱟᱦᱚᱞᱮ ᱠᱷᱟᱱ ᱫᱚ ᱪᱮᱫ ᱢᱮᱱᱫᱟᱭ ᱡᱮ ᱵᱟᱹᱠᱤ ᱡᱟᱦᱟᱸ 40 ᱤᱱᱤᱝᱥ ᱨᱮᱱᱟᱜ ᱜᱚᱲ ᱨᱟᱱ ᱛᱤᱱᱟᱹᱜ ᱢᱮᱱᱟᱜ ᱟᱠᱟᱫᱟ? 28᱾ ᱛᱟᱦᱞᱮ ᱱᱚᱣᱟ ᱫᱚ ᱦᱩᱭᱩᱜ ᱠᱟᱱᱟ 28᱾ ᱛᱟᱦᱞᱮ ᱜᱚᱲ ᱨᱟᱱ ᱢᱮᱱᱟᱜ ᱟᱠᱟᱫ ᱛᱟᱵᱚᱱᱟ ᱛᱤᱱᱟᱹᱜ? 30᱾ ᱛᱟᱦᱞᱮ 30 ᱠᱷᱚᱱᱟᱜ 28 ᱢᱟᱱᱮ ᱛᱤᱱᱟᱹᱜ ᱠᱚᱢᱚᱜ ᱠᱟᱱᱟ? 2 ᱨᱟᱱ ᱠᱚᱢᱚᱜ ᱠᱟᱱᱟ᱾ ᱛᱤᱱᱟᱹᱜ ᱠᱟᱛᱮ? ᱢᱟᱱᱮ ᱛᱤᱱᱟᱹᱜ ᱴᱳᱴᱟᱞ, ᱛᱤᱱᱟᱹᱜ ᱤᱱᱤᱝᱥ ᱨᱮ? 40 ᱤᱱᱤᱝᱥ ᱨᱮ᱾ ᱛᱟᱦᱞᱮ 2 ᱤᱱᱴᱩ 40 ᱢᱟᱱᱮ ᱴᱳᱴᱟᱞ 80 ᱨᱟᱱ ᱠᱚᱢᱚᱜ ᱠᱟᱱᱟ᱾ ᱛᱟᱦᱞᱮ ᱱᱚᱛᱮ ᱡᱩᱫᱤ 80 ᱨᱟᱱ ᱠᱚᱢᱚᱜᱼᱟ, ᱛᱟᱦᱞᱮ ᱦᱟᱭᱮᱥᱴ ᱟᱨ ᱞᱳᱭᱮᱥᱴ ᱨᱮᱫᱚ 80 ᱵᱮᱥᱤ ᱦᱩᱭᱩᱜ ᱪᱟᱹᱦᱤ᱾ 80 ᱵᱮᱥᱤ ᱦᱩᱭᱩᱜᱼᱟ ᱛᱤᱱᱟᱹᱜ ᱨᱮ? ᱵᱟᱨᱭᱟ ᱤᱱᱤᱝᱥ ᱨᱮ ᱦᱟᱭᱮᱥᱴ ᱟᱨ ᱞᱳᱭᱮᱥᱴ ᱵᱟᱨᱭᱟ ᱜᱮ ᱢᱮᱱᱟᱜ ᱠᱤᱱᱟ᱾ ᱛᱟᱦᱞᱮ ᱜᱚᱲ ᱨᱟᱱ ᱛᱤᱱᱟᱹᱜ ᱵᱟᱹᱲᱛᱤᱜᱼᱟ? 40᱾ ᱛᱟᱦᱞᱮ ᱡᱮᱦᱮᱛᱩ ᱜᱚᱲ ᱨᱟᱱ ᱢᱮᱱᱟᱜ ᱟᱠᱟᱫᱟ 30, ᱛᱟᱦᱞᱮ 30 ᱠᱷᱚᱱᱟᱜ ᱛᱤᱱᱟᱹᱜ ᱵᱟᱹᱲᱛᱤᱜ ᱠᱟᱱᱟ? 40 ᱵᱟᱹᱲᱛᱤᱜᱼᱟ, ᱢᱟᱱᱮ ᱛᱤᱱᱟᱹᱜ ᱦᱩᱭᱩᱜᱼᱟ? 30 ᱯᱞᱟᱥ 40 ᱢᱟᱱᱮ ᱜᱚᱲ ᱨᱟᱱ ᱦᱩᱭᱩᱜᱼᱟ 70᱾ 30 ᱯᱞᱟᱥ 40 ᱢᱟᱱᱮ ᱜᱚᱲ ᱨᱟᱱ ᱦᱩᱭᱩᱜ ᱠᱟᱱᱟ ᱛᱤᱱᱟᱹᱜ? 70᱾ ᱛᱚᱵᱮ ᱛᱚ 30 ᱠᱷᱚᱱᱟᱜ 40 ᱵᱟᱹᱲᱛᱤᱜᱼᱟ, ᱛᱚᱵᱮ ᱛᱚ 70 ᱦᱩᱭᱩᱜ ᱠᱟᱱᱟ᱾ ᱛᱟᱦᱞᱮ 70 ᱦᱩᱭᱩᱜ ᱠᱟᱱᱟ ᱦᱟᱭᱮᱥᱴ ᱟᱨ ᱞᱳᱭᱮᱥᱴ ᱨᱮᱱᱟᱜ ᱜᱚᱲ ᱨᱟᱱ ᱦᱩᱭᱩᱜ ᱠᱟᱱᱟ ᱛᱤᱱᱟᱹᱜ? 70᱾ ᱛᱟᱦᱞᱮ ᱦᱟᱭᱮᱥᱴ ᱯᱞᱟᱥ ᱞᱳᱭᱮᱥᱴ ᱜᱚᱲ ᱡᱩᱫᱤ 70 ᱦᱩᱭᱩᱜᱼᱟ, ᱛᱟᱦᱚᱞᱮ ᱥᱚᱢᱚᱥᱴᱤ ᱛᱤᱱᱟᱹᱜ ᱦᱩᱭᱩᱜᱼᱟ? 2 ᱜᱩণᱤᱛᱚ 70, ᱢᱟᱱᱮ 140᱾ ᱛᱤᱱᱟᱹᱜ ᱜᱟᱱ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱪᱮᱫ ᱤᱧ ᱩᱰᱩᱠ ᱠᱮᱫᱟ ᱤᱧ ᱫᱚ? ᱡᱮ ᱦᱟᱭᱮᱥᱴ ᱟᱨ ᱞᱳᱭᱮᱥᱴ ᱨᱮᱱᱟᱜ ᱜᱚᱲ ᱤᱧ ᱩᱰᱩᱠ ᱠᱮᱫᱟ᱾ ᱛᱤᱱᱟᱹᱜ ᱦᱩᱭᱩᱜ ᱠᱟᱱᱟ? 70᱾ ᱛᱟᱦᱞᱮ ᱦᱟᱭᱮᱥᱴ ᱯᱞᱟᱥ ᱞᱳᱭᱮᱥᱴ ᱢᱟᱱᱮ ᱡᱟᱦᱟᱸ ᱜᱚᱲ, ᱟᱨ ᱛᱤᱱᱟᱹᱜ ᱥᱚᱝᱠᱷᱟ, ᱢᱟᱱᱮ ᱛᱤᱱᱟᱹᱜ ᱢᱮᱱᱟᱜ ᱟᱠᱟᱫᱟ? ᱵᱟᱨᱭᱟ᱾ ᱛᱟᱦᱞᱮ ᱦᱟᱭᱮᱥᱴ ᱟᱨ ᱞᱳᱭᱮᱥᱴ ᱤᱱᱤᱝᱥ, ᱦᱟᱭᱮᱥᱴ ᱟᱨ ᱞᱳᱭᱮᱥᱴ ᱨᱟᱱ ᱡᱟᱦᱟᱸ ᱦᱩᱭᱩᱜ ᱠᱟᱱᱟ, ᱚᱱᱟ ᱨᱮᱱᱟᱜ ᱥᱚᱢᱚᱥᱴᱤ ᱫᱚ ᱛᱤᱱᱟᱹᱜ ᱦᱩᱭᱩᱜ ᱠᱟᱱᱟ? 140᱾ ᱢᱟᱱᱮ 70 ᱜᱩণᱤᱛᱚ 2, 140᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱠᱟᱱᱟ᱾ ᱟᱪᱪᱷᱟ, ᱛᱟᱦᱞᱮ ᱱᱚᱰᱮ ᱠᱷᱚᱱᱟᱜ ᱟᱨᱟᱢ ᱥᱮ ᱵᱚᱱ ᱩᱰᱩᱠ ᱫᱟᱲᱮᱭᱟᱜᱼᱟ ᱦᱟᱭᱮᱥᱴ ᱟᱨ ᱞᱳᱭᱮᱥᱴ, ᱦᱟᱭᱮᱥᱴ ᱢᱟᱭᱱᱟᱥ ᱞᱳᱭᱮᱥᱴ 100 ᱢᱮᱱᱟᱜ ᱟᱠᱟᱫᱟ, ᱟᱨ ᱦᱟᱭᱮᱥᱴ ᱯᱞᱟᱥ ᱞᱳᱭᱮᱥᱴ ᱛᱤᱱᱟᱹᱜ ᱦᱩᱭᱱᱟ? 140᱾ ᱛᱟᱦᱞᱮ ᱦᱟᱭᱮᱥᱴ ᱡᱚᱠᱷᱚᱱ ᱠᱚ ᱢᱮᱱᱟ, ᱟᱪᱪᱷᱟ, ᱦᱟᱭᱮᱥᱴ ᱡᱚᱠᱷᱚᱱ ᱠᱚ ᱢᱮᱱᱟ, ᱛᱟᱦᱞᱮ ᱱᱚᱣᱟ 100 ᱯᱞᱟᱥ 140 ᱰᱤᱵᱷᱟᱭᱤᱰ ᱵᱟᱭ 2, ᱟᱨ ᱡᱚᱠᱷᱚᱱ ᱞᱳᱭᱮᱥᱴ ᱮ ᱢᱮᱱᱟ, ᱛᱟᱦᱞᱮ ᱢᱟᱭᱱᱟᱥ ᱠᱟᱛᱮ 2 ᱛᱮᱵᱚᱱ ᱵᱷᱟᱜᱟ᱾ ᱡᱮᱢᱚᱱ ᱡᱩᱫᱤ x plus y ᱥᱚᱢᱟᱱ ᱥᱟᱵ ᱢᱮ 10 ᱢᱮᱱᱟᱜ ᱟᱠᱟᱫᱟ, ᱟᱨ x minus y ᱥᱚᱢᱟᱱ 4 ᱢᱮᱱᱟᱜ ᱟᱠᱟᱫᱟ, ᱛᱟᱦᱞᱮ ᱡᱩᱫᱤ ᱵᱚᱱ ᱧᱮᱞᱟ ᱡᱮ ᱱᱚᱣᱟ ᱡᱩᱫᱤ ᱵᱚᱱ ᱢᱟᱭᱱᱟᱥ, ᱯᱞᱟᱥ y minus y ᱠᱟᱴᱟᱠᱟᱴᱤ ᱠᱟᱛᱮ ᱡᱤᱨᱳᱜ ᱠᱟᱱᱟ, ᱛᱟᱦᱞᱮ 2x ᱥᱚᱢᱟᱱ ᱛᱤᱱᱟᱹᱜ ᱦᱩᱭᱩᱜ ᱠᱟᱱᱟ? ᱡᱩᱫᱤ ᱵᱚᱱ ᱧᱮᱞᱟ ᱡᱮ 10 ᱟᱨ 4 ᱢᱟᱱᱮ 14, ᱛᱟᱦᱞᱮ x ᱥᱚᱢᱟᱱ ᱦᱩᱭᱩᱜ ᱠᱟᱱᱟ 14 ᱵᱟᱭ 2᱾ ᱛᱟᱦᱞᱮ ᱪᱮᱫ ᱵᱚᱱ ᱧᱮᱞ ᱮᱫᱟ ᱡᱮ ᱱᱚᱜᱼᱚ ᱱᱚᱣᱟ ᱡᱳᱜᱚᱜ ᱠᱟᱱᱟ, 10 ᱟᱨ 4 14 ᱵᱟᱭ 2, ᱢᱟᱱᱮ 2 ᱛᱮ ᱵᱷᱟᱜᱚᱜ ᱠᱟᱱ᱾ ᱥᱮᱢ ᱚᱱᱠᱟ ᱜᱮ ᱱᱚᱣᱟ ᱦᱚᱸ ᱡᱮᱦᱮᱛᱩ ᱦᱟᱭᱮᱥᱴ ᱡᱚᱠᱷᱚᱱᱮ ᱢᱮᱛᱟᱢᱟ, ᱛᱟᱦᱚᱞᱮ ᱱᱚᱣᱟ ᱠᱤᱱ ᱡᱳᱜ ᱠᱟᱛᱮ ᱵᱟᱫᱷᱟ ᱠᱟᱜᱼᱟ᱾ ᱛᱟᱦᱚᱞᱮ ᱛᱤᱱᱟᱹᱜ ᱦᱩᱭᱩᱜ ᱠᱟᱱᱟ? 140 ᱯᱞᱟᱥ 240, 140 ᱯᱞᱟᱥ, ᱥᱚᱨᱤ, 100 ᱯᱞᱟᱥ 140 ᱢᱟᱱᱮ ᱦᱩᱭᱩᱜ ᱠᱟᱱᱟ 240 ᱵᱟᱭ 2᱾ ᱛᱟᱦᱚᱞᱮ ᱦᱟᱭᱮᱥᱴ ᱥᱚᱢᱟᱱ ᱛᱤᱱᱟᱹᱜ ᱦᱩᱭᱩᱜᱼᱟ? ᱦᱟᱭᱮᱥᱴ ᱢᱟᱱᱮ ᱦᱩᱭᱩᱜ ᱠᱟᱱᱟ 120᱾ ᱟᱨ ᱞᱳᱭᱮᱥᱴ ᱡᱚᱠᱷᱚᱱᱮ ᱢᱮᱱᱟ, ᱛᱟᱦᱚᱞᱮ ᱩᱱ ᱨᱮᱫᱚ ᱵᱚᱱ ᱪᱤᱠᱟᱹᱭᱟ ᱡᱮ 140 ᱢᱟᱭᱱᱟᱥ 100, ᱢᱟᱱᱮ ᱡᱟᱦᱟᱸᱴᱟᱜ ᱢᱟᱱᱮ ᱵᱮᱥᱤ ᱠᱷᱚᱱᱟᱜ ᱠᱚᱢ ᱢᱟᱭᱱᱟᱥ ᱠᱟᱛᱮ ᱛᱤᱱᱟᱹᱜ ᱦᱩᱭᱩᱜ ᱠᱟᱱᱟ? 40᱾ ᱛᱟᱦᱚᱞᱮ 40 ᱵᱟᱭ 2, ᱢᱟᱱᱮ ᱞᱳᱭᱮᱥᱴ ᱨᱟᱱ ᱫᱚ ᱛᱤᱱᱟᱹᱜ ᱦᱩᱭᱩᱜᱼᱟ? 40 ᱵᱟᱭ 2 ᱢᱟᱱᱮ 20᱾ ᱛᱟᱦᱚᱞᱮ 120, ᱦᱟᱭᱮᱥᱴ ᱨᱟᱱ ᱦᱩᱭᱩᱜ ᱠᱟᱱᱟ 120 ᱟᱨ ᱞᱳᱭᱮᱥᱴ ᱦᱩᱭᱩᱜ ᱠᱟᱱᱟ 20᱾ ᱪᱮᱫ ᱢᱮᱱᱫᱟ? এক ব্যাটসম্যান 40 ইনিংসের গড় রান 50। তার সর্বোচ্চ এবং সর্বনিম্ন রানের অন্তর। ᱟᱪᱪᱷᱟ, ᱠᱚᱨᱟᱣ ᱠᱟᱛᱮ ᱞᱟᱹᱭ ᱛᱟᱵᱚᱱ ᱯᱮᱥᱮ ᱛᱤᱱᱟᱹᱜ ᱦᱩᱭᱩᱜ ᱠᱟᱱᱟ᱾ ᱥᱮᱢ ᱮᱠᱤ ᱨᱚᱠᱚᱢ ᱠᱚᱥᱪᱮᱱ ᱜᱮ ᱠᱟᱱᱟ, ᱡᱮᱦᱮᱛᱩ ᱠᱟᱱᱟ᱾ ᱚᱱᱟ ᱫᱚ ᱥᱚᱨᱵᱳᱪᱪᱚ ᱛᱟᱦᱮᱸ ᱠᱟᱱᱟ, ᱱᱚᱣᱟ ᱫᱚ ᱥᱚᱨᱵᱚᱱᱤᱢᱱᱚ ᱢᱮᱱᱟᱜ ᱟᱠᱟᱫᱟ᱾ ᱛᱟᱦᱞᱮ 40 ᱢᱟᱱᱮ ᱛᱤᱱᱟᱹᱜ ᱦᱩᱭᱩᱜᱼᱟ? 38᱾ ᱟᱨ ᱱᱚᱛᱮ ᱦᱩᱭᱩᱜ ᱠᱟᱱᱟ ᱦᱟᱭᱮᱥᱴ ᱟᱨ ᱞᱳᱭᱮᱥᱴ, ᱟᱨ ᱦᱟᱭᱮᱥᱴ ᱟᱨ ᱞᱳᱭᱮᱥᱴ ᱨᱮᱱᱟᱜ ᱚᱱᱛᱚᱨ ᱮᱢ ᱢᱮᱱᱟᱜ ᱟᱠᱟᱫᱟ, ᱢᱚᱱᱮ ᱦᱚᱭ ᱦᱟᱭᱮᱥᱴ ᱟᱨ ᱞᱳᱭᱮᱥᱴ ᱨᱮᱱᱟᱜ ᱚᱱᱛᱚᱨ ᱢᱮᱱᱟᱜ ᱟᱠᱟᱫᱟ 172᱾ ᱜᱚᱲ ᱨᱟᱱ ᱢᱮᱱᱟᱜ ᱟᱠᱟᱫᱟ ᱛᱤᱱᱟᱹᱜ? 50᱾ ᱢᱮᱱᱫᱟ ᱡᱩᱫᱤ ᱵᱟᱨᱭᱟ ᱵᱚᱱ ᱵᱟᱫᱟ, ᱛᱟᱦᱞᱮ ᱜᱚᱲ ᱨᱟᱱ ᱦᱩᱭᱩᱜ ᱠᱟᱱᱟ ᱛᱤᱱᱟᱹᱜ? 48᱾ ᱠᱚᱨᱟᱣ ᱠᱟᱛᱮ ᱞᱟᱹᱭ ᱛᱟᱵᱚᱱ ᱯᱮ, ᱛᱤᱱᱟᱹᱜ ᱦᱩᱭᱩᱜ ᱠᱟᱱᱟ? 2 ᱦᱩᱭᱩᱜᱼᱟ ᱜᱚᱝᱠᱮ᱾ ᱦᱮᱸ, 2 ᱦᱩᱭᱩᱜᱼᱟ᱾ ᱟᱪᱪᱷᱟ, 50 ᱠᱷᱚᱱᱟᱜ 48, 50 ᱠᱷᱚᱱᱟᱜ 48 ᱢᱟᱱᱮ ᱛᱤᱱᱟᱹᱜ ᱠᱚᱢᱚᱜ ᱠᱟᱱᱟ? 2 ᱠᱚᱢᱚᱜ ᱠᱟᱱᱟ᱾ ᱛᱤᱱᱟᱹᱜ ᱨᱮ? ᱛᱤᱱᱟᱹᱜ ᱰᱮᱴᱟ ᱢᱮᱱᱟᱜ ᱟᱠᱟᱫᱟ, ᱛᱤᱱᱟᱹᱜ ᱤᱱᱤᱝᱥ ᱨᱮ? 38ᱴᱟ᱾ ᱛᱟᱦᱞᱮ ᱴᱳᱴᱟᱞ ᱛᱤᱱᱟᱹᱜ ᱦᱩᱭᱩᱜ ᱠᱟᱱᱟ? ᱛᱤᱱᱟᱹᱜ ᱠᱚᱢᱚᱜ ᱠᱟᱱᱟ? ᱟᱪᱪᱷᱟ, ᱛᱤᱱᱟᱹᱜ ᱠᱚᱢ ᱮᱱᱟ ᱱᱚᱰᱮ? 38 ᱤᱱᱴᱩ 2 ᱢᱟᱱᱮ ᱦᱩᱭᱩᱜ ᱠᱟᱱᱟ 76᱾ ᱟᱪᱪᱷᱟ, ᱱᱚᱛᱮ ᱡᱮᱦᱮᱛᱩ 76 ᱠᱚᱢᱚᱜ ᱠᱟᱱᱟ, ᱱᱚᱛᱮ ᱵᱟᱲᱦᱟᱜᱼᱟ ᱛᱤᱱᱟᱹᱜ? 76᱾ ᱛᱟᱦᱞᱮ 76 ᱵᱟᱲᱦᱟᱜ ᱛᱤᱱᱟᱹᱜ ᱰᱮᱴᱟ ᱨᱮ? 2 ᱨᱮ᱾ ᱴᱷᱤᱠ ᱜᱮᱭᱟ ᱛᱚ? ᱢᱟᱱᱮ ᱦᱩᱭᱩᱜ ᱠᱟᱱᱟ ᱛᱤᱱᱟᱹᱜ? 38᱾ ᱛᱟᱦᱞᱮ 50 ᱯᱞᱟᱥ 38, 50 ᱯᱞᱟᱥ 38 ᱢᱟᱱᱮ 88᱾ ᱛᱟᱦᱞᱮ ᱱᱚᱰᱮ ᱠᱷᱚᱱᱟᱜ ᱡᱩᱫᱤ ᱦᱟᱭᱮᱥᱴ ᱯᱞᱟᱥ ᱞᱳᱭᱮᱥᱴ ᱵᱚᱱ ᱧᱮᱞᱟ, ᱛᱟᱦᱞᱮ ᱛᱤᱱᱟᱹᱜ ᱦᱩᱭᱩᱜ ᱠᱟᱱᱟ? 88 ᱤᱱᱴᱩ 2, ᱢᱟᱱᱮ 176᱾ ᱛᱟᱦᱞᱮ ᱦᱟᱭᱮᱥᱴ ᱢᱟᱭᱱᱟᱥ ᱞᱳᱭᱮᱥᱴ ᱦᱩᱭᱩᱜ ᱠᱟᱱᱟ 72, ᱟᱨ ᱦᱟᱭᱮᱥᱴ ᱯᱞᱟᱥ ᱞᱳᱭᱮᱥᱴ ᱦᱩᱭᱩᱜ ᱠᱟᱱᱟ 176᱾ ᱛᱟᱦᱞᱮ ᱡᱚᱠᱷᱚᱱ ᱜᱮ ᱞᱳᱭᱮᱥᱴ ᱮ ᱠᱷᱚᱡᱚᱜ ᱠᱟᱱᱟ, ᱛᱟᱦᱞᱮ ᱢᱟᱭᱱᱟᱥ ᱠᱟᱛᱮ 2 ᱫᱤᱭᱮ ᱵᱚᱱ ᱵᱷᱟᱜᱟ᱾ ᱛᱟᱦᱞᱮ 176 ᱢᱟᱭᱱᱟᱥ 2 ᱢᱟᱱᱮ 4 ᱵᱟᱭ, ᱛᱟᱦᱞᱮ ᱞᱳᱭᱮᱥᱴ ᱥᱚᱢᱟᱱ ᱛᱤᱱᱟᱹᱜ ᱦᱩᱭᱩᱜᱼᱟ? 4 ᱵᱟᱭ 2 ᱢᱟᱱᱮ 2᱾ ᱟᱨ ᱡᱩᱫᱤ ᱦᱟᱭᱮᱥᱴ ᱮ ᱠᱷᱚᱡ ᱠᱮᱭᱟ, ᱛᱟᱦᱞᱮ ᱯᱞᱟᱥ ᱠᱟᱛᱮ 2 ᱛᱮᱵᱚᱱ ᱵᱷᱟᱜᱽ ᱠᱮᱭᱟ᱾ ᱵᱩᱡᱷᱟᱹᱣ ᱧᱟᱢ ᱠᱟᱱᱟ? ᱵᱩᱡᱷᱟᱹᱣ ᱠᱟᱱᱟ ᱜᱚᱝᱠᱮ᱾ ᱴᱷᱤᱠ ᱜᱮᱭᱟ, ᱛᱟᱦᱞᱮ ᱛᱮᱦᱮᱧᱟᱜ ᱚᱝᱠᱚ ᱫᱚ ᱱᱤᱱᱟᱹᱜ ᱜᱮ ᱛᱟᱵᱚᱱ᱾ ᱥᱟᱱᱟᱢ ᱠᱚᱜᱮ ᱥᱟᱹᱜᱩᱱ ᱧᱤᱫᱟᱹ᱾